ᱪᱟᱦᱮ ᱵᱤᱡᱮᱰᱤ ᱦᱳ, ᱪᱟᱦᱮ ᱵᱤᱡᱮᱯᱤ ᱦᱳ, ᱪᱟᱦᱮ ᱠᱚᱝᱜᱨᱮᱥ ᱦᱳ, ᱡᱟᱵ ᱟᱯᱮ ᱡᱮᱠᱳᱱᱳᱥᱤ ᱨᱟᱡᱽᱱᱤᱛᱤ ᱨᱮ ᱡᱚᱲᱟᱣ ᱛᱟᱦᱮᱱ ᱯᱮ, ᱟᱞᱮᱭᱟᱜ ᱡᱟᱦᱟᱱ ᱚᱵᱡᱮᱠᱥᱚᱱ ᱵᱟᱹᱱᱩᱜ᱾ ᱡᱟᱵ ᱡᱟᱵ ᱥᱚᱢᱟᱡᱽ ᱨᱮᱭᱟᱜ, ᱦᱩᱫᱮ ᱨᱮᱭᱟᱜ, ᱡᱟᱹᱛᱤ ᱨᱮᱭᱟᱜ ᱯᱨᱚᱛᱤ ᱵᱤᱯᱚᱫ ᱦᱤᱡᱩᱜ ᱛᱮᱱᱮ ᱟᱯᱮ ᱫᱚᱲ ᱯᱮ ᱵᱟᱜᱮ ᱛᱮ ᱦᱚᱵᱟᱣᱚᱜᱼᱟ, ᱚᱸᱰᱮ ᱱᱤᱡᱚᱨ ᱡᱟᱹᱛᱤ ᱞᱟᱹᱜᱤᱫ, ᱱᱤᱡᱚᱨ ᱟᱹᱫᱤᱵᱟᱹᱥᱤ ᱥᱚᱢᱟᱡᱽ ᱞᱟᱹᱜᱤᱫ ᱟᱯᱮ ᱤᱱᱛᱟᱨᱮ ᱵᱚᱞᱤᱫᱟᱱ ᱯᱮ ᱮᱢᱮ ᱛᱮ ᱦᱚᱵᱟᱣᱚᱜᱼᱟ᱾ ᱟᱜᱟᱨ ᱚᱠᱚᱱ ᱤᱱᱠᱟᱱ ᱢᱟᱱᱮ ᱥᱟᱨᱛᱷᱚᱯᱚᱨ ᱱᱮᱛᱟ ᱠᱚ ᱢᱮᱱᱟᱜ ᱠᱚᱣᱟ, ᱛᱤᱥᱤᱝ ᱚᱞᱤᱧ ᱠᱟᱡᱤᱭᱮ ᱠᱚ ᱛᱟᱦᱮᱱᱟ, ᱚᱠᱚᱱ ᱠᱚ ᱡᱩᱫᱤ ᱠᱩᱲᱢᱤ ᱥᱟᱯᱳᱨᱴ ᱨᱮ ᱢᱮᱱᱟᱜ ᱠᱚᱣᱟ, ᱮᱱᱫᱚ ᱪᱩᱭᱞᱮ ᱚᱸᱰᱮ ᱤᱞᱮᱠᱥᱚᱱ ᱨᱮ ᱟᱞᱚᱯᱮ ᱛᱤᱸᱜᱩᱱᱮ᱾ ᱠᱟᱨ ᱮᱭᱥᱟ ᱦᱳ ᱥᱟᱠᱛᱟ ᱦᱟᱭ, ᱤᱞᱮᱠᱥᱚᱱ ᱵᱷᱳᱴ ᱟᱥᱤ ᱯᱮ ᱥᱮᱱᱚᱜ ᱛᱟᱱ ᱨᱮ ᱦᱚᱭᱛᱳ ᱟᱯᱮ ᱤᱱᱛᱟᱨ ᱚᱨᱤᱡᱤᱱᱟᱞ ᱟᱹᱫᱤᱵᱟᱹᱥᱤ ᱠᱚ ᱚᱠᱚᱱ ᱠᱚ ᱢᱮᱱᱟᱜ ᱠᱚᱣᱟ, ᱤᱱᱠᱩ ᱤᱱᱛᱟᱨ ᱟᱞᱚᱪᱟ ᱠᱚ ᱵᱮᱤᱡᱚᱛ ᱯᱮ, ᱤᱱᱛᱟᱨ ᱟᱞᱚᱪᱟ ᱠᱚ ᱢᱟ ᱯᱮ, ᱚᱸᱰᱮ ᱟᱯᱮ ᱢᱟᱱ ᱠᱚ ᱞᱟᱹᱜᱤᱫ ᱦᱳ ᱥᱟᱠᱛᱟ ᱦᱟᱭ ᱜᱟᱯᱟ ᱫᱤᱱ ᱨᱮ ᱳᱰᱤᱥᱟ ᱪᱤᱱᱟ, ᱡᱷᱟᱲᱠᱷᱚᱸᱰ ᱪᱤᱱᱟ, ᱳᱭᱮᱥᱴ ᱵᱮᱝᱜᱚᱞ ᱪᱤᱱᱟ, ᱥᱮᱠᱮᱱᱰ ᱢᱚణᱤᱯᱩᱨ ᱟᱞᱚᱪᱟ ᱦᱚᱵᱟᱣ᱾ ᱚᱸᱰᱮ ᱡᱚᱫᱤ ᱜᱟᱯᱟ ᱫᱤᱱ ᱨᱮ ᱥᱮᱠᱮᱱᱰ ᱢᱚణᱤᱯᱩᱨ ᱥᱤᱪᱩᱭᱮᱥᱚᱱ ᱦᱚᱵᱟᱣᱟ, ᱮᱱ ᱨᱮᱫᱚ ᱫᱟᱭᱤ ᱫᱚ ᱠᱮᱵᱚᱞ ᱱᱮᱱ ᱟᱹᱫᱤᱵᱟᱹᱥᱤ ᱱᱮᱛᱟ ᱠᱚ, ᱥᱟᱱᱟᱢ ᱳᱰᱤᱥᱟ ᱨᱮᱱ ᱠᱚ, ᱡᱷᱟᱲᱠᱷᱚᱸᱰ ᱨᱮᱱ ᱠᱚ, ᱳᱭᱮᱥᱴ ᱵᱮᱝᱜᱚᱞ ᱨᱮᱱ ᱠᱚ, ᱡᱤᱛᱱᱟ ᱵᱷᱤ ᱥᱟᱱᱛᱟᱲ ᱱᱮᱛᱟ ᱦᱳ, ᱟᱹᱫᱤᱵᱟᱹᱥᱤ ᱱᱮᱛᱟ, ᱤᱱᱠᱩ ᱫᱟᱭᱤ᱾ ᱪᱤᱠᱟᱹ ᱪᱤ ᱦᱚᱠ ᱚᱫᱷᱤᱠᱟᱨ ᱨᱮᱱᱟᱜ ᱠᱟᱛᱷᱟ, ᱢᱤᱫᱚ ᱦᱚᱠ ᱚᱫᱷᱤᱠᱟᱨ ᱡᱩᱫᱤ ᱢᱤᱫᱚ ᱦᱚ ᱨᱮᱡ ᱮ, ᱚᱴᱳᱢᱮᱴᱤᱠ ᱤᱱᱛᱟ ᱫᱚ ᱮᱜᱨᱮᱥᱚᱱ ᱦᱚᱵᱟᱣᱟ, ᱚᱸᱰᱮ ᱤᱱᱛᱟ ᱨᱮ ᱨᱤᱵᱚᱞᱤᱭᱚᱱ ᱦᱚᱵᱟᱣᱟ, ᱚᱸᱰᱮ ᱤᱱᱛᱟ ᱨᱮ ᱠᱚᱢᱭᱩᱱᱤᱴᱤ ᱵᱷᱤᱛᱟᱹᱨ ᱨᱮ ᱮᱥᱩ ᱠᱮᱲᱮ ᱞᱟᱲᱟᱭ ᱦᱚᱵᱟᱣᱟ, ᱤᱱᱟ ᱨᱮ ᱡᱟᱦᱟᱱ ᱥᱚᱧᱡᱚ ᱵᱟᱹᱱᱩᱜᱼᱟ᱾ ᱤᱱᱟ ᱢᱮᱱᱛᱮ ᱥᱟᱱᱟᱢ ᱱᱮᱛᱟ ᱠᱚᱞᱤᱧ ᱟᱨᱫᱟᱥ ᱠᱚ ᱛᱟᱱᱟ, ᱪᱤ ᱥᱚᱪᱮᱛᱚᱱ ᱞᱤᱧ ᱮᱢᱟ ᱠᱚ ᱛᱟᱱᱟ, ᱪᱤ ᱱᱤᱱᱟᱹᱜ ᱣᱟᱨᱱᱤᱝ ᱢᱮᱱᱛᱮ ᱯᱮ ᱟᱫᱟ ᱫᱟᱭᱮ, ᱡᱚᱫᱤ ᱟᱯᱮ ᱠᱩᱲᱢᱤ ᱥᱟᱯᱳᱨᱴ ᱯᱮ ᱚᱞ ᱛᱟᱱᱟ, ᱪᱩᱭᱞᱟᱹᱣ ᱟᱞᱚᱯᱮ ᱟᱥᱟᱭᱟ ᱡᱮ ᱚᱠᱚᱱ ᱠᱚ ᱚᱨᱤᱡᱤᱱᱟᱞ ᱟᱹᱫᱤᱵᱟᱹᱥᱤ ᱠᱚ ᱢᱮᱱᱟᱜ ᱠᱚᱣᱟ, ᱪᱟᱦᱮ ᱵᱚ ᱥᱟᱱᱛᱟᱲ ᱦᱳ, ᱦᱳ, ᱢᱩᱱᱰᱟ, ᱜᱚᱸᱰᱚ, ᱥᱟᱶᱛᱤ, ᱵᱟᱛᱩᱲᱤ, ᱢᱩᱱᱰᱟᱨᱤ, ᱤᱢᱟᱱ ᱛᱤᱢᱟᱱ ᱳᱨᱟᱢ ᱡᱤᱛᱱᱟ ᱵᱷᱤ ᱠᱚ ᱛᱟᱭᱡᱮᱱᱮ ᱤᱢᱟᱱ ᱛᱤᱢᱟᱱ ᱦᱚ ᱠᱚᱣᱟᱜ ᱵᱷᱳᱴ ᱪᱩᱭᱞᱟᱹᱣ ᱟᱞᱚᱯᱮ ᱟᱥᱟᱭᱟ᱾ ᱚᱸᱰᱮ ᱡᱚᱫᱤ ᱯᱮ ᱫᱟᱭᱤ ᱛᱮᱱᱮ ᱟᱯᱮ ᱟᱹᱫᱤᱵᱟᱹᱥᱤ ᱦᱟᱛᱩ ᱜᱮ ᱵᱷᱳᱴ ᱯᱨᱚᱪᱟᱨ ᱞᱟᱹᱜᱤᱫ ᱟᱞᱚᱯᱮ ᱥᱮᱱᱚᱜᱼᱟ᱾ ᱮᱱᱮ ᱛᱮᱞᱮ ᱟᱫᱟᱭᱟ, ᱱᱟᱹᱭ ᱛᱩᱢ ᱞᱳᱜ ᱠᱟ ᱜᱟᱱ ᱢᱮ ᱵᱷᱤ ᱠᱩᱪᱷ ᱨᱚᱯᱲᱟ ᱦᱮ ᱚᱨ ᱯᱟᱣᱟᱨ ᱦᱮ ᱢᱮᱱᱛᱤᱭᱟ᱾ ᱠᱟᱨ ᱫᱚ ᱟᱞᱟᱫᱟ ᱭᱟ, ᱟᱯᱮ ᱢᱤᱫᱚ ᱢᱟᱹᱭᱪᱟ ᱠᱚ ᱛᱤᱥᱤᱝ ᱟᱯᱮᱭᱟᱜ ᱱᱤᱡᱚᱨ ᱥᱟᱨᱛᱷᱚ ᱯᱚᱨ ᱞᱟᱹᱜᱤᱫ ᱥᱚᱢᱟᱡᱽ ᱛᱤᱥᱤᱝ ᱯᱮ ᱰᱩᱵᱟᱹᱣ ᱛᱟᱱᱟ᱾ ᱚᱸᱰᱮ ᱤᱱᱟ ᱞᱟᱹᱜᱤᱫ ᱟᱯᱮ ᱛᱤᱥᱤᱝ ᱢᱟᱱᱮ ᱯᱩᱨᱟᱹ ᱟᱹᱫᱤᱵᱟᱹᱥᱤ ᱥᱚᱢᱟᱡᱽ ᱠᱚ ᱟᱯᱮ ᱢᱟᱱᱮ ᱪᱤᱠᱟᱹᱱᱟ, ᱢᱟᱱᱮ ᱵᱤᱯᱚᱫ ᱨᱮᱯᱮ ᱩᱫᱩᱨ ᱠᱚ ᱛᱟᱱᱟ᱾ ᱱᱮᱞ ᱛᱟᱱᱟ, ᱱᱮᱞ ᱱᱮᱞ ᱛᱮ ᱢᱤᱫᱚ ᱦᱚ ᱟᱛᱩ ᱛᱮᱱᱮ ᱵᱩ ᱱᱮᱞᱤ ᱛᱮᱱᱮ, ᱠᱤᱱᱛᱩ ᱟᱵᱩ ᱢᱟᱱᱮ ᱜᱟᱲᱟ ᱠᱩᱴᱨᱮ ᱫᱩᱵᱮ ᱠᱮᱱ ᱨᱮ ᱢᱟᱱᱮ ᱤᱱᱟ ᱢᱚᱡᱟ ᱵᱩ ᱱᱮᱞ ᱛᱟᱱᱟ ᱠᱟ ᱟᱨ ᱪᱤᱞᱠᱮ ᱜᱚᱡᱚᱜ ᱛᱟᱱᱟ ᱢᱮᱱ ᱞᱮᱠᱷᱟᱱ, ᱛᱚ ᱮᱱ ᱞᱮᱠᱟᱱ ᱯᱟᱯ ᱯᱟᱨᱴᱤ ᱟᱯᱮ ᱯᱟᱨᱴᱤ ᱛᱮᱯᱮ ᱥᱮᱱᱚᱜ ᱛᱟᱱᱟ᱾ ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱜᱼᱟ ᱟᱹᱫᱤᱢ ᱱᱤᱭᱩᱡᱽ᱾ ᱠᱤᱪᱷᱩ ᱫᱤᱱ ᱞᱟᱦᱟ ᱠᱷᱚᱱ ᱜᱮ ᱢᱚᱭᱩᱨᱵᱷᱚᱸᱡᱽ ᱨᱮ ᱡᱮᱛᱮ ᱵᱮᱲᱮ ᱳᱰᱤᱥᱟ ᱥᱚᱨᱠᱟᱨ ᱠᱩᱰᱢᱤ ᱠᱚᱣᱟᱜ ᱥᱚᱨᱵᱷᱮ ᱞᱟᱹᱜᱤᱫ ᱛᱚᱦᱥᱤᱞᱫᱟᱨ ᱠᱚ ᱪᱤᱴᱷᱤ ᱮᱢ ᱟᱠᱟᱫ ᱠᱚᱣᱟ, ᱤᱱᱟᱹ ᱛᱟᱭᱚᱢ ᱠᱷᱟᱱ ᱜᱮ ᱟᱠᱚ ᱵᱤᱨᱳᱫᱷ ᱨᱮ ᱯᱨᱚᱴᱮᱥᱴ ᱞᱟᱹᱜᱤᱫ ᱟᱭᱢᱟ ᱜᱟᱱ ᱥᱚᱝᱜᱚᱴᱷᱚᱱ ᱠᱚ ᱜᱟᱶᱛᱟ ᱠᱚᱠᱚ ᱚᱰᱚᱠ ᱟᱠᱟᱱᱟ᱾ ᱟᱨ ᱚᱱᱟ ᱵᱷᱤᱛᱨᱤ ᱨᱮᱜᱮ ᱠᱩᱲᱢᱤ ᱥᱚᱯᱚᱠᱠᱷᱚ ᱨᱮᱠᱤᱱ ᱚᱰᱚᱠ ᱟᱠᱟᱱᱟ ᱢᱚᱭᱩᱨᱵᱷᱚᱸᱡᱽ ᱨᱮᱱ ᱵᱟᱨᱭᱟ ᱱᱮᱛᱟ, ᱡᱟᱦᱟᱸᱭ ᱫᱚ ᱢᱤᱫ ᱦᱩᱭᱩᱜ ᱠᱟᱱᱟ IRMP Ramchandra ᱦᱟᱸᱥᱫᱟ ᱟᱨ ᱱᱤᱛᱚᱜᱤᱡ ᱡᱤᱞᱟ ᱯᱚᱨᱤᱥᱚᱫ ᱪᱮᱭᱟᱨᱢᱮᱱ ᱵᱷᱟᱨᱚᱛᱤ ᱦᱟᱸᱥᱫᱟ᱾ ᱛᱚᱵᱮ ᱱᱚᱣᱟ ᱤᱫᱤ ᱠᱟᱛᱮ ᱪᱚᱨᱪᱟ ᱞᱟᱹᱜᱤᱫ ᱤᱧ ᱥᱟᱶ ᱢᱮᱱᱟᱭᱟ ᱜᱚᱬᱮᱥ ᱜᱟᱜᱽᱨᱟᱭ᱾ ᱜᱚᱢᱠᱮ, ᱡᱚᱦᱟᱨ ᱜᱮ᱾ ᱟᱹᱰᱤ ᱟᱹᱰᱤ ᱫᱷᱚᱱᱭᱚᱵᱟᱫ᱾ ᱢᱟᱥᱮ ᱟᱹᱵᱤᱱᱟᱜ ᱩᱯᱨᱩᱢ ᱠᱮᱢᱮᱨᱟ ᱥᱟᱢᱱᱟ ᱨᱮ ᱞᱟᱹᱭ ᱧᱚᱜ ᱵᱤᱱ᱾ ᱥᱚᱵᱥᱮ ᱯᱮᱦᱞᱮ ᱟᱹᱫᱤᱢ ᱱᱤᱭᱩᱡᱽ ᱟᱹᱰᱤ ᱟᱹᱰᱤ ᱵᱤᱛᱤᱭᱟᱱ ᱢᱟᱱᱮ ᱫᱷᱚᱱᱭᱚᱵᱟᱫ ᱞᱤᱧ ᱮᱢᱟᱭᱟ, ᱪᱤᱠᱟᱹ ᱪᱮ ᱢᱮᱰᱟᱢ ᱢᱟᱫᱽᱫᱷᱚᱢ ᱫᱟᱨᱟ ᱟᱵᱚ ᱟᱹᱫᱤᱵᱟᱹᱥᱤ ᱥᱚᱢᱟᱡᱽ ᱠᱚ ᱛᱟ ᱮᱥᱩᱵᱟᱱᱤᱭᱟᱱ ᱢᱮᱥᱮᱡᱽ ᱠᱤᱱ ᱵᱮᱴᱟᱭ ᱛᱟᱦᱮᱱᱟ, ᱮᱥᱩᱵᱟᱱᱤᱭᱟᱱ ᱢᱟᱱᱮ ᱦᱚᱲ ᱠᱚ ᱠᱤᱱ ᱡᱟᱜᱽᱨᱩᱛ ᱠᱚ ᱛᱟᱦᱮᱱᱟ, ᱮᱱᱟ ᱢᱮᱱᱛᱮ ᱟᱹᱰᱤ ᱫᱷᱚᱱᱭᱚᱵᱟᱫ᱾ ᱟᱹᱞᱤᱧ ᱜᱚᱬᱮᱥᱚᱨ ᱜᱟᱜᱽᱨᱟᱭ, ᱮᱰᱵᱷᱳᱠᱮᱴ ᱠᱚᱨᱚᱧᱡᱤᱭᱟ ᱵᱟᱨ ᱮᱥᱳᱥᱤᱭᱮᱥᱚᱱ ᱮᱱ ᱦᱚ ᱥᱴᱩᱰᱮᱱᱴ ᱤᱭᱩᱱᱤᱭᱚᱱ ᱨᱮᱱ ᱯᱷᱟᱣᱩᱱᱰᱟᱨ ᱢᱮᱢᱵᱟᱨ᱾ ᱟᱪᱪᱷᱟ, ᱛᱮᱦᱮᱧ ᱠᱩᱲᱢᱤ ᱥᱚᱯᱚᱠᱠᱷᱚ ᱨᱮᱠᱚ ᱚᱰᱚᱠ ᱟᱠᱟᱱᱟ ᱱᱮᱛᱟ ᱠᱚ᱾ ᱛᱚ ᱟᱵᱚᱨᱮᱱ ᱟᱹᱫᱤᱵᱟᱹᱥᱤ ᱱᱮᱛᱟ ᱠᱚ ᱪᱮ ᱱᱮᱛᱨᱤ ᱠᱚ, ᱩᱱᱠᱩ ᱪᱮᱫ ᱯᱟᱜᱽᱞᱟ ᱟᱠᱟᱱᱟ ᱪᱮ ᱠᱚ ᱯᱟᱜᱽᱞᱟ ᱥᱮᱛᱟ ᱴᱷᱮᱱ ᱠᱚ ᱜᱮᱨ ᱦᱚᱪᱚ ᱟᱠᱟᱱ ᱛᱮ ᱱᱚᱝᱠᱟ ᱠᱚ ᱵᱚᱭᱟᱱ ᱵᱟᱡᱤ ᱟᱠᱚ ᱥᱚᱯᱚᱠᱠᱷᱚ ᱨᱮ? ᱯᱨᱚᱛᱷᱚᱢ ᱠᱟᱛᱷᱟ ᱱᱤᱱᱟᱹ ᱟᱵᱚᱣᱟᱜ ᱠᱟᱱᱟ ᱡᱮ ᱡᱟᱱᱠᱟᱨᱤ ᱩᱱᱠᱩ ᱛᱮ ᱨᱮ ᱵᱟᱹᱱᱩᱜᱼᱟ, ᱱᱚᱞᱮᱡᱽ ᱵᱟᱹᱱᱩᱜᱼᱟ᱾ ᱡᱮᱛᱮᱲᱮ ᱱᱟ ᱠᱩᱲᱢᱤ ᱠᱚ ᱠᱟᱡᱤ ᱛᱮᱱᱮ ᱠᱚ ᱪᱤᱠᱟ ᱜᱮ ᱟᱠᱚ ᱢᱤᱸᱰᱚ ᱤᱭᱟᱹ ᱫᱚᱥᱛᱟᱵᱮᱡᱽ ᱟᱫᱷᱟᱨ ᱨᱮᱠᱚ ᱠᱟᱡᱤ ᱛᱮᱱᱮ᱾ ᱡᱚ 2 ᱢᱮ 1913 ᱢᱚᱥᱤᱦᱟ ᱨᱮ ᱡᱚ ᱠᱟᱱᱟ, ᱢᱟᱱᱮ ᱜᱮᱡᱮᱴ ᱤᱥᱩ ᱞᱟᱹᱜᱤᱫ, ᱢᱟᱱᱮ ᱵᱨᱤᱴᱤᱥ ᱥᱚᱨᱠᱟᱨ ᱛᱟᱦᱮᱸ ᱠᱟᱱᱟ, ᱮᱱᱛᱮ ᱫᱚ ᱵᱮᱝᱜᱚᱞ ᱯᱨᱚᱵᱷᱤᱱᱥᱤᱭᱟᱞ ᱛᱟᱦᱮᱸ ᱠᱟᱱᱟ᱾ ᱮᱱ ᱢᱤᱸᱰᱚ ᱟᱫᱷᱟᱨ ᱠᱚ ᱵᱮᱥᱮ ᱛᱟᱦᱮᱱᱟ, ᱪᱤᱠᱟ ᱜᱮ ᱟᱞᱮ before independence we was in the tribal list. ᱠᱟᱡᱤ ᱩᱵᱟᱣ ᱛᱟᱦᱮᱱᱟ ᱱᱤᱱᱟ, ᱛᱚ ᱚᱠᱚᱱ ᱡᱚ ᱞᱤᱥᱴ ᱠᱚ ᱡᱟᱹᱨᱤ ᱛᱮᱱᱮ, ᱛᱚ ᱤᱱᱟ ᱫᱚ ᱯᱨᱚᱠᱨᱤᱛᱤ ST list ᱫᱚ ᱠᱟ ᱛᱟᱦᱮᱱᱟ᱾ ᱡᱮᱛᱮ ᱵᱮᱲᱟ ᱢᱤᱸᱰᱚ ᱥᱚᱨᱠᱟᱨ ᱟᱡ ᱢᱤᱸᱰᱚ ᱟᱭᱤᱱᱮ ᱞᱟᱹᱜᱩᱭᱮ, ᱛᱚ ᱤᱱᱟ ᱞᱟᱹᱜᱤᱫ ᱟᱡ ᱢᱤᱸᱰᱚ ᱜᱮᱡᱮᱴ ᱡᱚ ᱚᱠᱚᱱᱟ ᱤᱥᱩᱭᱮ, ᱮᱱ ᱜᱮᱡᱮᱴ ᱞᱮ ᱚᱠᱚᱱ ᱚᱠᱚᱱ ᱮᱨᱤᱭᱟ ᱨᱮ ᱞᱟᱹᱜᱩᱭᱮ, ᱚᱠᱚᱱ ᱚᱠᱚᱱ ᱮᱨᱤᱭᱟ ᱨᱮ ᱠᱟᱭ ᱞᱟᱹᱜᱩᱭᱮ᱾ ᱡᱮᱦᱮᱛᱩ ᱢᱮᱠᱥᱤᱢᱟᱢ ᱠᱩᱲᱢᱤ ᱡᱟᱹᱛᱤ ᱠᱚ ᱟᱵᱚ ᱢᱟᱱᱮ ᱥᱮᱰᱩᱞ ᱮᱨᱤᱭᱟ ᱨᱮ ᱢᱟᱱᱮ ᱟᱵᱚ ᱡᱟᱭᱜᱟ ᱠᱚ ᱨᱮᱡ ᱠᱮᱫ ᱠᱚᱛᱮ ᱢᱮᱱᱟᱜ ᱠᱚᱣᱟ, ᱛᱚ ᱮᱱ ᱦᱤᱥᱟᱹᱵ ᱛᱮ ᱡᱮᱦᱮᱛᱩ ᱤᱱᱠᱩ ᱟᱹᱫᱤᱵᱟᱹᱥᱤ ᱮᱨᱤᱭᱟ ᱨᱮᱠᱚ ᱛᱟᱦᱮᱱ ᱛᱟᱦᱮᱱᱟ, ᱮᱱ ᱦᱤᱥᱟᱹᱵ ᱛᱮ ᱤᱱᱰᱤᱭᱟ ᱥᱟᱠᱥᱮᱥᱚᱱ ᱮᱠᱴ ᱮᱱ ᱠᱚ ᱪᱮᱛᱟᱱ ᱛᱮ ᱠᱟ ᱞᱟᱜᱟᱣ ᱢᱮᱱᱛᱮ ᱠᱟᱡᱤ ᱠᱮᱫᱟ᱾ ᱞᱮᱠᱤᱱ ᱚᱠᱚᱱ ᱢᱮᱰᱚ ᱤᱱᱠᱟ ᱫᱚᱥᱛᱟᱵᱮᱡᱽ ᱚᱠᱚᱭ ᱠᱟᱡᱤ ᱛᱟᱦᱮᱱᱟ ᱪᱮ ᱚᱠᱚᱱ ᱨᱮ ᱢᱟᱱᱮ ᱵᱤᱯᱷᱳᱨ ᱤᱱᱰᱤᱯᱮᱱᱰᱮᱱᱥ, ᱪᱟᱦᱮ 1913, ᱪᱟᱦᱮ 1931, ᱪᱟᱦᱮ 1935, ᱚᱠᱚᱱ ᱢᱮᱰᱚ ᱤᱱᱠᱟᱱ ᱚᱠᱚᱱ ᱢᱮᱰᱚ ᱰᱚᱠᱩᱢᱮᱱᱴ ᱠᱚ ᱮᱢ ᱟᱠᱟᱫ ᱪᱮ ᱠᱟ ᱠᱩᱰᱢᱤ ᱠᱚ ᱟᱹᱫᱤᱵᱟᱹᱥᱤ ᱞᱤᱥᱴ ᱨᱮᱠᱚ ᱛᱟᱦᱮᱸ ᱠᱟᱱᱟ᱾ ᱡᱮᱦᱮᱛᱩ ᱟᱵᱚ ᱱᱮᱛᱟ ᱠᱚ ᱚᱞ ᱯᱟᱲᱦᱟᱣ ᱵᱟᱹᱱᱩᱜᱼᱟ, ᱡᱟᱱᱠᱟᱨᱤ ᱵᱟᱹᱱᱩᱜᱼᱟ, ᱪᱤ ᱱᱤᱱᱟᱜ ᱩᱯᱚᱨᱮ ᱡᱟᱱᱠᱟᱨᱤ ᱞᱟᱹᱜᱤᱫ ᱤᱱᱴᱟᱨᱮᱥᱴ ᱵᱟᱹᱱᱩᱜᱼᱟ, ᱚᱸᱰᱮ ᱡᱮ ᱡᱟᱦᱟᱸ ᱦᱟᱞᱮ ᱵᱤ ᱱᱤᱠᱩ ᱫᱚ ᱨᱟᱡᱽᱱᱤᱛᱤ ᱤᱫᱤ ᱠᱟᱛᱮ ᱟᱠᱚᱣᱟᱜ ᱵᱷᱳᱴ ᱵᱮᱝᱠ ᱠᱚ ᱤᱭᱟᱹ ᱛᱮᱱᱮ ᱚᱸᱰᱮ ᱞᱟᱡ ᱠᱚ ᱟᱹᱥᱩᱞ ᱛᱮᱱᱮ᱾ ᱤᱱᱟᱹ ᱢᱮᱱᱛᱮ ᱱᱤᱠᱩ ᱢᱟᱱᱮ ᱱᱤᱡᱚᱨ, ᱚᱱᱟ ᱠᱟᱠᱚ ᱢᱮᱱᱮᱭᱟ, ᱢᱟᱱᱮ ᱱᱤᱡᱚᱨ ᱡᱟᱹᱛᱤ ᱦᱚᱲ ᱠᱚᱜᱮ ᱜᱚᱡ ᱠᱮᱫ ᱠᱚᱛᱮ ᱱᱟᱝ ᱪᱮᱛᱟᱱ ᱨᱮ ᱨᱟᱠᱟᱵ ᱫᱚ ᱤᱭᱟᱹ᱾ ᱛᱚ ᱮᱱᱮ ᱤᱱᱟᱹ ᱢᱮᱱᱛᱮ ᱚᱠᱚᱱ ᱱᱮᱛᱟ ᱠᱚ ᱚᱠᱚᱱ ᱱᱤᱡᱚᱨ ᱡᱟᱹᱛᱤ ᱵᱷᱟᱭ ᱯᱨᱚᱛᱤ ᱯᱨᱮᱢ ᱵᱟᱹᱱᱩᱜᱼᱟ, ᱫᱩᱞᱟᱹᱲ ᱵᱟᱹᱱᱩᱜᱼᱟ, ᱱᱤᱡᱚᱨ ᱦᱚᱲ ᱠᱚ ᱜᱚᱡᱚᱜ ᱨᱮᱭᱚ, ᱱᱤᱡᱚᱨ ᱦᱚᱲ ᱠᱚ ᱵᱷᱤᱠᱟᱨᱤᱭᱚᱜ ᱨᱮᱭᱚ, ᱱᱤᱡᱚᱨ ᱦᱚᱲ ᱠᱚ ᱵᱷᱩᱢᱤᱦᱤᱱᱚᱜ ᱨᱮᱭᱚ, ᱱᱤᱡᱚᱨ ᱦᱚᱲ ᱠᱚ ᱢᱟᱱᱮ ᱚᱞ ᱯᱟᱲᱦᱟᱣ ᱠᱟᱠᱚ ᱮᱛᱚᱱ ᱨᱮᱭᱚ, ᱮᱱᱠᱟᱱ ᱢᱟᱱᱚᱥᱤᱠᱛᱟ ᱱᱮᱛᱟ ᱠᱚ ᱛᱤᱥᱤᱝ ᱠᱩᱲᱢᱤ ᱡᱟᱹᱛᱤ ᱠᱚᱠᱚ ᱥᱟᱯᱳᱨᱴ ᱠᱚ ᱛᱟᱦᱮᱱᱟ᱾ ᱛᱚ ᱤᱱᱟᱹ ᱢᱮᱱᱛᱮ ᱛᱚ ᱱᱮᱜᱼᱮ ᱱᱤᱠᱟᱱ ᱱᱮᱛᱟ ᱠᱚ ᱱᱟ ᱟᱵᱮᱱ ᱠᱟᱡᱤ ᱠᱮᱫ ᱞᱮᱠᱟ ᱢᱟᱱᱮ ᱨᱟᱢᱪᱚᱸᱫᱽᱨᱚ ᱦᱟᱸᱥᱫᱟ᱾ ᱛᱚ ᱤᱱᱤ ᱢᱤᱫᱴᱟᱝ ᱯᱩᱨᱵᱚᱛᱚᱱ ᱮᱢᱯᱤ ᱛᱟᱦᱮᱸ ᱠᱟᱱᱟ, ᱢᱚᱭᱩᱨᱵᱷᱚᱸᱡᱽ ᱨᱮᱱ ᱮᱢᱯᱤ ᱛᱟᱦᱮᱸ ᱠᱟᱱᱟ᱾ ᱤᱱᱤ ᱤᱫᱤ ᱠᱟᱛᱮ ᱟᱵᱚ ᱢᱤᱫᱴᱟᱝ ᱜᱚᱨᱵᱚᱭ ᱛᱟᱦᱮᱸ ᱠᱟᱱᱟ, ᱱᱟᱠᱟ ᱤᱱᱤ ᱢᱤᱫᱴᱟᱝ ᱟᱞᱮ ᱥᱟᱱᱛᱟᱲ ᱠᱚᱢᱤᱭᱩᱱᱤᱴᱤ ᱛᱮᱱᱮ, ᱪᱮ ᱚᱱᱟ ᱵᱷᱟᱨᱚᱛᱤ ᱦᱟᱸᱥᱫᱟ ᱟᱵᱚ ᱢᱮᱱᱮᱭᱟ᱾ ᱛᱚ ᱤᱱᱤ ᱢᱤᱫᱴᱟᱝ ᱟᱵᱚ ᱥᱟᱱᱛᱟᱲ ᱠᱚᱢᱤᱭᱩᱱᱤᱴᱤ ᱢᱮᱱᱛᱮ ᱟᱵᱚ ᱱᱤᱡᱮ ᱜᱚᱨᱵᱚ ᱵᱚ ᱯᱷᱤᱞ ᱛᱟᱦᱮᱸ ᱠᱟᱱᱟ᱾ ᱛᱚ ᱱᱮᱜᱼᱮ ᱱᱤᱠᱟ ᱡᱚ ᱢᱤᱰᱚ ᱢᱤᱰᱚ ᱱᱟ ᱥᱤᱪᱩᱭᱮᱥᱚᱱ ᱵᱚ ᱧᱮᱞᱮ ᱛᱟᱦᱮᱱᱟ, ᱡᱚ ᱟᱠᱚ ᱮᱱᱮ ᱛᱟᱠᱚᱣᱟ ᱢᱟᱱᱮ ᱟᱠᱚᱣᱟᱜ ᱢᱟᱱᱮ ᱪᱤᱱᱛᱟ ᱫᱷᱟᱨᱟ, ᱟᱠᱚᱣᱟᱜ ᱠᱟᱨᱮᱠᱴᱚᱨ ᱱᱤᱛᱟᱜ ᱨᱮᱠᱚ ᱨᱤᱯᱷᱞᱮᱠᱴ ᱮ ᱛᱟᱦᱮᱱᱟ᱾ ᱱᱟ ᱟᱞᱮ ᱦᱩᱵᱟᱭᱮᱱᱟ ᱱᱚᱢᱵᱚᱨ 1 ᱟᱹᱫᱤᱵᱟᱹᱥᱤ ᱠᱚᱣᱟᱜ ᱥᱚᱛᱨᱩ᱾ ᱚᱸᱰᱮ ᱡᱮᱦᱮᱛᱩ ᱟᱞᱮ ᱟᱹᱫᱤᱵᱟᱹᱥᱤ ᱦᱚᱲ ᱠᱚ ᱢᱩᱨᱠᱷᱩ ᱜᱮᱭᱟ ᱠᱚ, ᱤᱱᱠᱩ ᱡᱟ ᱪᱤᱞᱠᱮᱢ ᱠᱟᱡᱤ ᱠᱚ ᱮᱱᱠᱟ ᱠᱚ ᱥᱟᱹᱨᱤᱭᱚᱜᱼᱟ᱾ ᱤᱱᱟᱹ ᱢᱮᱱᱛᱮ ᱟᱞᱮ ᱵᱷᱳᱴ ᱞᱮ ᱱᱟᱢᱟ ᱠᱟᱰᱟ, ᱚᱸᱰᱮ ᱞᱮ ᱫᱟᱭᱤ ᱠᱤᱱᱟ᱾ ᱚᱸᱰᱮ ᱜᱟᱯᱟ ᱫᱤᱱ ᱨᱮ ᱤᱱᱠᱩ ᱞᱮ ᱜᱚᱡ ᱠᱚ ᱨᱮᱭᱚ ᱪᱮ ᱤᱱᱠᱩ ᱡᱟᱱ ᱟᱠᱚᱣᱟᱜ ᱡᱟᱦᱟᱱᱟᱜ ᱪᱤᱠᱟᱹ ᱡᱮᱱ ᱨᱮ ᱟᱞᱮᱭᱟᱜ ᱡᱟᱦᱟᱱ ᱚᱥᱩᱵᱤᱫᱷᱟ ᱵᱟᱹᱱᱩᱜᱼᱟ᱾ ᱮᱱᱮ ᱮᱱᱠᱟᱱ ᱢᱟᱱᱚᱥᱤᱠ ᱪᱤᱱᱛᱟ ᱫᱷᱟᱨᱟ ᱱᱮᱛᱟ ᱠᱚᱜᱮ ᱛᱤᱥᱤᱝ ᱟᱵᱚ ᱟᱹᱫᱤᱵᱟᱹᱥᱤ ᱠᱚ ᱮᱜᱮᱱᱥᱴ ᱨᱮ ᱛᱤᱥᱤᱝ ᱠᱩᱲᱢᱤ ᱠᱚᱠᱚ ᱥᱟᱯᱳᱨᱴ ᱠᱚ ᱛᱟᱦᱮᱱᱟ᱾ ᱟᱪᱪᱷᱟ, ᱨᱟᱢᱪᱚᱸᱫᱽᱨᱚ ᱦᱟᱸᱥᱫᱟ ᱮ ᱢᱮᱱ ᱟᱠᱟᱫᱼᱟ ᱡᱮ ᱱᱩᱠᱩ ᱠᱩᱲᱢᱤ ᱠᱚ ᱪᱮ ᱦᱤᱱᱫᱩ ᱦᱚᱸᱠᱚ ᱵᱟᱝ ᱠᱟᱱᱟ, ᱪᱮ ᱠᱷᱮᱛᱨᱤ ᱦᱚᱸᱠᱚ ᱵᱟᱝ ᱠᱟᱱᱟ, ᱮᱢᱟᱱ ᱠᱟᱱᱟ ᱠᱚ, ᱱᱩᱠᱩᱣᱟᱜ ᱫᱚ ᱟᱹᱫᱤᱵᱟᱹᱥᱤ ᱠᱟᱱᱟ ᱠᱚ, ᱟᱹᱫᱤᱵᱟᱹᱥᱤ ᱞᱚᱠᱠᱷᱚᱱ ᱢᱮᱱᱟᱜᱼᱟ᱾ ᱪᱮᱫ ᱚᱱᱠᱟᱱ ᱞᱚᱠᱠᱷᱚᱱ ᱛᱟᱠᱚ ᱨᱟᱢ ᱧᱮᱞ ᱠᱮᱜᱼᱟ ᱡᱮ ᱱᱩᱠᱩ ᱥᱤᱫᱷᱟᱹ ᱟᱡ ᱥᱟᱨᱴᱤᱯᱷᱤᱠᱮᱴ ᱮ ᱮᱢᱟ ᱠᱚ ᱠᱟᱱᱟ, ᱱᱩᱠᱩ ᱫᱚ ᱴᱨᱟᱭᱵᱟᱞ ᱠᱟᱱᱟ ᱪᱮ ᱠᱚ ᱟᱹᱫᱤᱵᱟᱹᱥᱤ ᱠᱟᱱᱟ ᱠᱚ ᱢᱮᱱᱛᱮ? ᱢᱮᱱ ᱱᱮᱞᱮᱵᱮᱱ, ᱛᱤᱥᱤᱝ ᱠᱩᱲᱢᱤ ᱠᱚ ᱛᱟᱜ ᱨᱮ ᱤᱱᱠᱟᱱ ᱢᱤᱱᱰᱚ ᱡᱮᱠᱮ ᱞᱚᱠᱠᱷᱚᱱ ᱵᱟᱹᱱᱩᱜ ᱠᱟᱱᱟ᱾ ᱱᱟ ᱳᱰᱤᱥᱟ ᱥᱚᱨᱠᱟᱨ ᱚᱠᱚᱱ ᱨᱤᱯᱳᱨᱴ ᱵᱮᱥ ᱨᱮ ᱡᱚ ᱢᱟᱱᱮ ᱟᱥᱤᱭᱮ ᱠᱟᱰᱮ ᱡᱚ ᱯᱟᱸᱪᱴᱤ ᱠᱨᱟᱭᱴᱮᱨᱤᱭᱟ, ᱯᱟᱸᱪᱴᱤ ᱠᱨᱟᱭᱴᱮᱨᱤᱭᱟ ᱛᱮ ᱠᱩᱲᱢᱤ ᱠᱚ ᱛᱟᱜ ᱨᱮ ᱢᱤᱰᱚ ᱡᱮᱠᱮ ᱠᱨᱟᱭᱴᱮᱨᱤᱭᱟ ᱵᱟᱹᱱᱩᱜ᱾ ᱛᱤᱥᱤᱝ ᱟᱜᱟᱨ ᱟᱵᱮᱱ ᱦᱟᱛᱩ ᱦᱟᱛᱩ ᱵᱮᱱ ᱥᱮᱱᱚᱜ, ᱡᱤᱛᱱᱟ ᱵᱷᱤ ᱟᱵᱚ ᱳᱰᱤᱥᱟ ᱪᱮᱱᱟ, ᱡᱷᱟᱲᱠᱷᱚᱸᱰ ᱪᱮᱱᱟ, ᱢᱟᱱᱮ ᱳᱭᱮᱥᱴ ᱵᱮᱝᱜᱚᱞ ᱥᱮᱱᱚᱜ ᱵᱮᱱ, ᱪᱮ ᱟᱥᱟᱢ ᱥᱮᱱᱚᱜ ᱵᱮᱱ, ᱡᱟᱦᱟᱸ ᱡᱟᱦᱟᱸ ᱵᱷᱤ ᱟᱯ ᱞᱳᱜ ᱠᱩᱲᱢᱤ ᱦᱚᱲ ᱠᱚᱯᱮ ᱱᱟᱢ ᱠᱚᱣᱟ, ᱤᱱᱛᱟ ᱨᱮᱯᱮ ᱱᱮᱞᱤᱭᱟ, ᱥᱤᱵᱚ ᱢᱚᱱᱫᱤᱨ ᱯᱮ ᱱᱟᱢᱤᱭᱟ, ᱤᱱᱛᱟ ᱨᱮᱯᱮ ᱱᱟᱢᱮᱭᱟ, ᱟᱯᱮᱭᱟᱜ ᱦᱚᱱᱩᱢᱟᱱ ᱢᱚᱱᱫᱤᱨ ᱯᱮ ᱱᱟᱢᱮᱭᱟ, ᱤᱱᱛᱟ ᱨᱮ ᱥᱚᱵᱮᱱ ᱡᱤᱛᱱᱟ ᱵᱷᱤ ᱦᱤᱱᱫᱩ ᱫᱮᱵᱟ ᱫᱮᱵᱤ ᱢᱚᱱᱫᱤᱨ ᱠᱚ ᱡᱤᱛᱱᱟ ᱡᱩᱫᱤ ᱤᱱᱛᱟ ᱨᱮ ᱢᱟᱱᱮ ᱢᱮᱱᱟᱜᱼᱟ, ᱮᱱ ᱫᱚ ᱠᱩᱲᱢᱤ ᱟᱛᱳ ᱨᱮ ᱢᱮᱱᱟᱜᱼᱟ᱾ ᱪᱩᱞᱟ ᱟᱵᱮᱱ ᱟᱹᱫᱤᱵᱟᱹᱥᱤ ᱟᱛᱳ ᱨᱮᱵᱮᱱ ᱧᱮᱞ ᱟᱠᱟᱫᱟ, ᱚᱠᱚᱱᱛᱟ ᱨᱮ ᱢᱮᱱᱟᱜᱼᱟ, ᱦᱚᱱᱩᱢᱟᱱ ᱢᱚᱱᱫᱤᱨ ᱵᱮᱱ ᱧᱮᱞ ᱟᱠᱟᱫᱟ? ᱪᱮ ᱟᱵᱮᱱ ᱢᱮᱱᱫᱚ ᱚᱠᱚᱱᱛᱟ ᱨᱮ ᱢᱮᱱᱟᱜᱼᱟ, ᱥᱤᱵᱚ ᱢᱚᱱᱫᱤᱨ ᱵᱮᱱ ᱧᱮᱞ ᱟᱠᱟᱫᱟ? ᱚᱸᱰᱮ ᱮᱱ ᱞᱮᱠᱟ ᱜᱮ ᱛᱤᱥᱤᱝ ᱡᱮ ᱚᱠᱚᱱ ᱠᱩᱲᱢᱤ ᱠᱚ ᱢᱟᱱᱮ ᱛᱟᱦᱮᱱᱟ ᱠᱮ ᱜᱮ ᱟᱞᱮ ᱟᱹᱫᱤᱵᱟᱹᱥᱤ ᱠᱚ ᱛᱟᱦᱮᱱᱟ, ᱟᱞᱮ ᱟᱹᱫᱤᱵᱟᱹᱥᱤ ᱠᱚ ᱛᱮ ᱯᱚᱨᱚᱢᱯᱚᱨᱟ ᱢᱮᱱᱟᱜᱼᱟ, ᱛᱤᱥᱤᱝ ᱟᱠᱚ ᱛᱟᱨ ᱪᱤᱠᱟᱱ ᱯᱚᱨᱚᱢᱯᱚᱨᱟ ᱢᱮᱱᱟᱜᱼᱟ? ᱵᱷᱟᱹᱭ, ᱠᱟᱨᱟᱢ ᱩᱵᱟᱣ ᱛᱟᱦᱮᱱᱟ ᱟᱹᱫᱤᱵᱟᱹᱥᱤ ᱠᱚᱣᱟᱜ ᱯᱚᱨᱚᱵᱽ ᱛᱟᱦᱮᱱᱟ᱾ ᱤᱱᱠᱩ ᱛᱤᱥᱤᱝ ᱡᱮᱛᱮ ᱵᱮᱲᱟ ᱟᱭᱟᱨ ᱛᱮ ᱪᱤᱢᱤᱱ ᱠᱟᱨᱟᱢ ᱯᱚᱨᱚᱵᱽ ᱠᱚ ᱯᱚᱨᱚᱵᱽ ᱛᱟᱭ ᱠᱟᱱᱟ ᱠᱩᱲᱢᱤ ᱠᱚ᱾ ᱛᱤᱥᱤᱝ ᱫᱤᱠᱩ ᱠᱚ ᱟᱵᱮᱱ ᱧᱮᱞᱮ ᱯᱮᱱ ᱢᱤᱸᱰᱚ ᱢᱤᱸᱰᱚ ᱯᱚᱨᱮ ᱛᱮ ᱛᱤᱥᱤᱝ ᱥᱚᱵᱮᱱ ᱠᱚ ᱠᱟᱡᱤ ᱛᱟᱦᱮᱱᱟ᱾ ᱡᱚᱜᱚᱱᱱᱟᱛᱷ ᱤᱱᱤ ᱟᱹᱫᱤᱵᱟᱹᱥᱤ ᱵᱚᱸᱜᱟ ᱛᱟᱦᱮᱱᱟᱭ᱾ ᱛᱤᱥᱤᱝ ᱜᱷᱚᱴᱜᱟ ᱢᱚᱱᱫᱤᱨ ᱚᱠᱚᱱ ᱛᱟᱨᱤᱬᱤ ᱢᱮᱱ ᱛᱟᱦᱮᱱᱟ, ᱤᱱᱤ ᱦᱚᱸ ᱟᱹᱫᱤᱵᱟᱹᱥᱤ ᱵᱚᱸᱜᱟ ᱛᱟᱦᱮᱱᱟᱭ᱾ ᱚᱸᱰᱮ ᱛᱤᱥᱤᱝ ᱡᱤᱛᱱᱟ ᱵᱤ ᱚᱸᱰᱮ ᱱᱮᱱ ᱠᱟᱨᱟᱢ ᱵᱚᱸᱜᱟ ᱠᱚ ᱢᱮᱱ ᱛᱟᱦᱮᱱᱟ, ᱤᱱᱤ ᱦᱚᱸ ᱟᱹᱫᱤᱵᱟᱹᱥᱤ ᱵᱚᱸᱜᱟ᱾ ᱢᱮᱱᱫᱚ ᱥᱚᱵᱮᱱ ᱢᱤᱸᱰᱚ ᱢᱤᱸᱰᱚ ᱛᱮᱠᱚ ᱨᱮᱡ ᱪᱟᱵᱟ ᱵᱚ ᱛᱟᱦᱮᱱᱟ᱾ ᱚᱸᱰᱮ ᱤᱱᱛᱟᱨ ᱟᱠᱚ ᱢᱤᱸᱰᱚ ᱫᱩᱠᱟᱱ ᱠᱚ ᱵᱟᱭ ᱛᱟᱦᱮᱱᱟ, ᱛᱤᱥᱤᱝ ᱤᱱᱟ ᱫᱟᱨᱟ ᱠᱚ ᱟᱹᱥᱩᱞᱮᱱ ᱛᱟᱦᱮᱱᱟ᱾ ᱚᱱᱟ ᱛᱮ ᱥᱮᱠᱮᱱᱰ ᱠᱟᱡᱮ, ᱟᱨ ᱡᱤᱛᱱᱟ ᱵᱤ ᱟᱵᱚ ᱠᱩᱲᱢᱤ ᱡᱟᱹᱛᱤ ᱠᱚ ᱧᱮᱞ ᱠᱚᱯᱮ, ᱚᱠᱚᱭ ᱟᱠᱚᱣᱟᱜ ᱱᱤᱡᱚᱨ ᱫᱤᱭᱩᱨᱤ ᱢᱮᱱᱟᱜ ᱠᱚᱣᱟ, ᱱᱤᱡᱚᱨ ᱫᱮᱣᱟᱠ ᱢᱮᱱᱟᱜ ᱠᱚᱣᱟ, ᱪᱤ ᱱᱤᱡᱚᱨ ᱤᱭᱟᱹ ᱢᱮᱱᱟᱜ ᱠᱚᱣᱟ, ᱛᱚ ᱮᱱ ᱞᱮᱠᱟ ᱟᱠᱚ ᱡᱮᱛᱮ ᱟᱠᱚ ᱜᱚᱱᱚᱭ ᱦᱚᱵᱟᱣᱟ, ᱪᱤ ᱡᱚᱱᱚᱢ ᱵᱤᱥᱤ ᱦᱚᱵᱟᱣᱟ, ᱡᱟᱦᱟᱸ ᱥᱚᱵᱮᱱ ᱠᱚᱨᱢᱚ ᱠᱨᱤᱭᱟ ᱦᱚᱵᱟᱣᱟ, ᱵᱟᱢᱮ ᱫᱣᱟᱨᱟ ᱦᱚᱵᱟᱣᱟ᱾ ᱡᱩᱫᱤ ᱚᱠᱚᱱ ᱡᱟᱹᱛᱤ ᱵᱟᱢᱮ ᱫᱣᱟᱨᱟ ᱠᱚᱨᱢᱚ ᱠᱨᱤᱭᱟ ᱦᱚᱵᱟᱣ ᱛᱟᱦᱮᱸ, ᱪᱮᱫ ᱞᱮᱠᱟᱛᱮ ᱟᱹᱫᱤᱵᱟᱹᱥᱤ ᱦᱚᱵᱟᱣ ᱫᱟᱲᱮᱭᱟᱜᱼᱟ? ᱥᱤᱫᱷᱮ ᱥᱤᱫᱷᱮ ᱠᱟᱡᱮ᱾ ᱛᱚ ᱮᱱ ᱞᱮᱠᱟ ᱜᱮ ᱚᱸᱰᱮ ᱛᱤᱥᱤᱝ ᱠᱚ ᱢᱮᱱᱟ ᱛᱟᱦᱮᱱᱟ ᱠᱟᱨᱢᱟ ᱟᱞᱮᱭᱟ᱾ ᱵᱷᱟᱹᱭ, ᱠᱟᱨᱢᱟ ᱟᱯᱮᱭᱟᱜ ᱚᱠᱚᱱ ᱨᱮ? ᱟᱹᱫᱤᱵᱟᱹᱥᱤ ᱠᱚ ᱦᱚᱵᱟᱭᱮᱱᱟ ᱯᱨᱚᱠᱨᱤᱛᱤ ᱯᱩᱡᱚᱠ ᱠᱚ᱾ ᱚᱸᱰᱮ ᱟᱹᱫᱤᱵᱟᱹᱥᱤ ᱠᱚ ᱦᱚᱵᱟᱭᱮᱱᱟ ᱚᱠᱚᱱ ᱠᱚ ᱪᱤ ᱡᱚᱞ ᱡᱚᱝᱜᱚᱞ ᱡᱚᱢᱤᱱ ᱚᱫᱷᱤᱠᱟᱨ ᱵᱤᱱᱟ ᱠᱟᱠᱚ ᱵᱟᱧᱪᱟᱣᱟ᱾ ᱚᱸᱰᱮ ᱛᱤᱥᱤᱝ ᱧᱮᱞ ᱠᱚᱯᱮ, ᱟᱵᱚ ᱟᱹᱫᱤᱵᱟᱹᱥᱤ ᱦᱚᱲ ᱠᱚ ᱪᱤᱢᱤᱱ ᱠᱚ ᱠᱚᱱᱴᱨᱟᱠᱴᱚᱨ ᱛᱟᱦᱮᱱᱟ᱾ ᱛᱤᱥᱤᱝ ᱟᱵᱚ ᱧᱮᱞ ᱠᱚᱯᱮ, ᱟᱹᱫᱤᱵᱟᱹᱥᱤ ᱦᱚᱲ ᱠᱚ ᱱᱮᱛᱟ ᱠᱚ ᱡᱟᱱᱟᱣ ᱨᱮ ᱪᱤᱢᱤᱱ ᱠᱚ ᱵᱤᱭᱩᱨᱮᱱ ᱛᱟᱦᱮᱱᱟ᱾ ᱠᱮᱵᱚᱞ ᱛᱤᱥᱤᱝ ᱡᱩᱫᱤ ᱠᱚ ᱵᱤᱭᱩᱨᱮᱱ ᱛᱟᱦᱮᱱᱟ, ᱠᱚᱱᱴᱨᱟᱠᱴᱚᱨ ᱞᱮᱠᱟ ᱢᱮᱱᱟᱜ ᱠᱚᱣᱟ ᱪᱮ ᱢᱚᱱᱫᱤᱨ ᱠᱚ ᱵᱟᱹᱭᱤ ᱛᱟᱦᱮᱱᱟ, ᱮᱱ ᱨᱮᱫᱚ ᱥᱚᱵᱮᱱ ᱢᱚᱦᱟᱱᱛᱚ ᱛᱟᱱ ᱠᱚ ᱵᱟᱹᱭᱤ ᱛᱟᱦᱮᱱᱟ, ᱟᱵᱚ ᱟᱹᱫᱤᱵᱟᱹᱥᱤ ᱠᱚᱫᱚ ᱢᱤᱸᱰᱚ ᱠᱚ ᱵᱟᱹᱭᱤ ᱛᱟᱦᱮᱱᱟ᱾ ᱛᱚ ᱮᱱ ᱨᱮᱫᱚ ᱪᱮᱫ ᱞᱮᱠᱟ ᱠᱚ? ᱛᱚ ᱤᱱᱟ ᱢᱮᱱᱛᱮ ᱠᱟᱡᱤ ᱛᱟᱦᱮᱱᱟ, ᱢᱟᱱᱮ ᱟᱹᱞᱤᱧ ᱠᱟᱡᱤ ᱪᱮᱞᱮᱧᱡᱽ ᱞᱤᱧ ᱮᱢᱟ ᱠᱤᱱ ᱛᱟᱦᱮᱱᱟ, ᱠᱤᱱ ᱚᱠᱚᱭ ᱱᱩᱠᱤᱱ ᱨᱟᱢᱪᱚᱸᱫᱽᱨᱚ ᱦᱟᱸᱥᱫᱟ ᱛᱟᱹᱠᱤᱱ᱾ ᱡᱩᱫᱤ ᱟᱵᱮᱱ ᱟᱹᱫᱤᱵᱟᱹᱥᱤ ᱠᱚ ᱵᱤᱥᱚᱭ ᱛᱮ ᱱᱚᱞᱮᱡᱽ ᱵᱟᱹᱱᱩᱜᱼᱟ, ᱡᱩᱫᱤ ᱟᱵᱮᱱ ᱟᱱᱛᱷᱨᱳᱯᱳᱞᱚᱡᱤ ᱵᱤᱥᱚᱭ ᱨᱮ ᱱᱚᱞᱮᱡᱽ ᱵᱟᱹᱱᱩᱜᱼᱟ, ᱮᱱ ᱨᱮᱫᱚ ᱯᱟᱲᱦᱟᱣ ᱞᱮᱱᱚᱜ ᱵᱮᱱ, ᱨᱤᱥᱟᱨᱪ ᱞᱮ ᱵᱮᱱ, ᱮᱱᱮ ᱛᱮ ᱥᱚᱢᱟᱡᱽ ᱞᱟᱹᱜᱤᱫ ᱠᱟᱡᱤ ᱵᱮᱱ᱾ ᱠᱟᱨ ᱜᱟᱯᱟ ᱫᱤᱱ ᱨᱮ ᱟᱵᱮᱱ ᱞᱮᱠᱟᱱ ᱦᱚᱲ ᱠᱚ, ᱢᱟᱱᱮ ᱪᱤᱠᱟᱹᱱᱟᱜ ᱠᱚ ᱢᱮᱱᱮᱭᱟ, ᱥᱚᱢᱟᱡᱽ ᱢᱟᱱᱮ ᱪᱮᱫ ᱞᱮᱠᱟ ᱢᱤᱸᱰᱚ ᱦᱚᱲ ᱜᱚᱡ ᱡᱟᱱ ᱨᱮᱠᱚ ᱢᱩᱸᱰᱨᱟᱹ ᱠᱚᱣᱟ, ᱟᱞᱮ ᱢᱮᱱᱛᱮ ᱠᱟᱞᱮ ᱢᱩᱸᱰᱨᱟᱹ ᱮᱱᱟ, ᱞᱮᱠᱤᱱ ᱟᱵᱮᱱ ᱚᱠᱚᱭ ᱛᱟᱨ ᱞᱮ ᱱᱟᱢ ᱵᱮᱱᱟ, ᱮᱱᱛᱟᱨ ᱟᱵᱮᱱ ᱞᱮ ᱢᱩᱸᱰᱨᱟᱹ ᱵᱮᱱᱟ, ᱟᱫᱚ ᱵᱮᱱ ᱪᱟᱲᱟ ᱵᱮᱱᱟ ᱞᱮ ᱮᱱᱛᱟᱨ᱾ ᱟᱨᱦᱚᱸ ᱱᱚᱰᱮ ᱢᱤᱫ ᱠᱟᱛᱷᱟᱭ ᱢᱮᱱ ᱟᱠᱟᱫᱼᱟ ᱡᱮ ᱱᱩᱠᱩ ᱢᱟᱦᱟᱛᱚ ᱠᱚ ᱴᱷᱮᱱ ᱢᱟ ᱤᱧᱟᱹᱜ ᱵᱟᱰᱟᱭ ᱨᱮ ᱢᱟᱱᱮ ᱢᱟᱹᱡᱷᱤ ᱪᱮ ᱢᱟᱹᱱᱠᱤ ᱢᱩᱸᱰᱟᱹ ᱵᱮᱵᱚᱥᱛᱷᱟ ᱦᱚᱸ ᱛᱟᱠᱚ ᱵᱟᱹᱱᱩᱜᱼᱟ᱾ ᱠᱤᱱᱛᱩ ᱨᱟᱢᱪᱚᱸᱫᱽᱨᱚ ᱦᱟᱸᱥᱫᱟ ᱮ ᱢᱮᱱ ᱟᱠᱟᱫᱼᱟ, ᱟᱠᱚ ᱱᱩᱯᱩᱨ ᱠᱚᱢᱤᱴᱤᱭᱟᱜ ᱡᱟᱦᱟᱸ ᱠᱨᱟᱭᱴᱮᱨᱤᱭᱟ ᱢᱮᱱᱟᱜᱼᱟ, ᱚᱱᱟ ᱫᱚᱠᱚ ᱯᱷᱩᱞᱯᱷᱤᱞᱮᱜᱼᱟ ᱢᱮᱱᱛᱮ᱾ ᱵᱷᱟᱭ, ᱱᱩᱯᱩᱨ ᱠᱚᱢᱤᱴᱤ ᱛᱤᱥᱤᱝ ᱟᱵᱚ ᱢᱚᱭᱩᱨᱵᱷᱚᱸᱡᱽ ᱨᱮ ᱠᱩᱲᱢᱤ ᱠᱚᱣᱟᱜ ᱡᱚᱱᱚᱥᱚᱝᱠᱷᱟ ᱪᱮᱫ ᱢᱮᱱ? Not more ᱫᱮᱱ, ᱢᱟᱱᱮ, 2 ᱞᱟᱠᱷ ᱠᱟᱛᱮ ᱪᱮᱛᱟᱱ ᱛᱮ ᱠᱟ ᱦᱚᱸ ᱠᱩᱲᱢᱤ ᱠᱚᱣᱟ᱾ ᱢᱮᱱᱫᱚ ᱟᱠᱚᱣᱟᱜ ᱡᱚᱱᱚᱥᱚᱝᱠᱷᱟ ᱪᱮᱫ ᱞᱮᱠᱟᱛᱮ ᱱᱮᱱᱩᱣᱟ? ᱛᱚ ᱱᱩᱯᱩᱨ ᱠᱚᱢᱤᱴᱤ ᱨᱤᱯᱳᱨᱴ ᱚᱱᱩᱥᱟᱨ ᱠᱷᱚᱱᱟᱜ ᱥᱟᱭᱱᱮᱥ, ᱟᱹᱫᱤᱵᱟᱹᱥᱤ ᱠᱚ ᱛᱟᱨᱮ ᱥᱟᱭᱱᱮᱥ ᱡᱚ ᱠᱨᱟᱭᱴᱮᱨᱤᱭᱟ ᱠᱟᱱᱟ ᱛᱟᱭᱤᱱ ᱛᱮ, ᱤᱱᱟ ᱠᱩᱲᱢᱤ ᱠᱚ ᱛᱟᱨᱮ ᱵᱟᱹᱱᱩᱜᱼᱟ᱾ ᱟᱯᱮ ᱧᱮᱞ ᱠᱚᱯᱮ ᱛᱤᱥᱤᱝ ᱡᱤᱛᱱᱟ ᱚᱯᱷᱤᱥ ᱦᱩᱵᱟᱭᱱᱟ, ᱵᱟᱡᱟᱨ ᱨᱮ ᱦᱩᱵᱟᱭᱱᱟ, ᱡᱤᱛᱟᱱ ᱛᱟᱨᱮ ᱦᱩᱵᱟᱭᱱᱟ, ᱟᱠᱚᱣᱟᱜ ᱟᱣᱟᱡᱽ ᱮᱥᱩ ᱛᱟᱝᱟᱱ ᱜᱮᱭᱟ᱾ ᱟᱠᱚ ᱛᱟᱨᱮ ᱢᱟᱱᱮ ᱜᱤᱭᱩ ᱨᱮᱭᱟᱜ ᱢᱟᱱᱮ ᱯᱚᱨᱤᱪᱚᱭ ᱵᱟᱹᱱᱩᱜᱼᱟ᱾ ᱤᱱᱟ ᱢᱮᱱᱛᱮ ᱯᱷᱟᱨᱥᱴ ᱤᱱᱟ ᱠᱚ ᱠᱟᱴᱟᱣ ᱮᱱᱟ᱾ ᱮᱱᱮ ᱛᱚ ᱚᱸᱰᱮ ᱢᱤᱫᱴᱟᱝ ᱦᱩᱵᱟᱭᱱᱟ, ᱪᱤᱠᱟᱹᱱᱟ ᱥᱯᱮᱥᱟᱞ ᱠᱟᱞᱪᱟᱨ ᱮᱱᱰ ᱴᱨᱟᱰᱤᱥᱚᱱ ᱛᱟᱭᱤᱱ ᱛᱮᱭᱟᱜ ᱫᱚᱨᱠᱟᱨ᱾ ᱟᱠᱚ ᱛᱟᱨᱮ ᱪᱤᱠᱟᱹᱱ ᱠᱟᱞᱪᱟᱨ ᱢᱮᱱᱟᱜ, ᱪᱤᱠᱟᱹᱱ ᱴᱨᱟᱰᱤᱥᱚᱱ ᱢᱮᱱᱟᱜ, ᱪᱤᱠᱟᱹᱱ ᱨᱤᱪᱩᱣᱟᱞ ᱢᱮᱱᱟᱜ, ᱤᱱᱟ ᱠᱚ ᱠᱟᱴᱟᱣ ᱮᱱᱟ᱾ ᱠᱮᱵᱚᱞ ᱟᱠᱚ ᱢᱤᱰᱚ ᱜᱨᱟᱣᱩᱱᱰ ᱨᱮᱠᱚ ᱠᱟᱡᱤᱱ ᱛᱮᱱᱟ, ᱪᱤ ᱡᱚ ᱡᱤᱭᱳᱜᱨᱟᱯᱷᱤᱠᱟᱞ ᱟᱭᱥᱳᱞᱮᱥᱚᱱ ᱨᱮ ᱚᱠᱚᱱ ᱠᱚ ᱛᱟᱦᱮᱸ ᱛᱟᱦᱮᱱᱟ, ᱮᱱᱮ ᱡᱚ ᱢᱤᱰᱚ ᱠᱨᱟᱭᱴᱮᱨᱤᱭᱟ ᱢᱮᱱᱟᱜ, ᱤᱱᱟ ᱠᱚ ᱯᱷᱩᱞᱯᱷᱤᱞ ᱛᱟᱦᱮᱱᱟ᱾ ᱮᱱ ᱦᱤᱥᱟᱹᱵ ᱛᱮ ᱛᱤᱥᱤᱝ ᱠᱚ ᱠᱟᱡᱤ ᱛᱟᱦᱮᱱᱟ, ᱠᱟᱜᱮ ᱦᱟᱢ ᱵᱷᱤ ᱡᱚᱝᱜᱚᱞ ᱠᱮ ᱠᱤᱱᱟᱨᱮ ᱨᱮᱦᱱᱮ ᱣᱟᱞᱮ ᱦᱮ, ᱤᱥᱤᱞᱤᱭᱮ ᱦᱟᱢ ᱞᱳᱜ ᱠᱚ ᱵᱷᱤ ᱟᱹᱫᱤᱵᱟᱹᱥᱤ ᱢᱮ ᱤᱱᱠᱞᱩᱡᱚᱱ ᱠᱟᱨ ᱫᱤᱡᱤᱭᱮ᱾ ᱵᱷᱟᱭ, ᱮᱥᱮ ᱠᱮᱥᱮ ᱦᱳ ᱥᱟᱠᱛᱟ ᱦᱮ? ᱡᱚᱝᱜᱚᱞ ᱤᱭᱟᱹ ᱨᱮ ᱢᱚᱛᱞᱚᱵ ᱵᱟᱢᱮ ᱠᱚ ᱢᱮᱱᱟᱜ ᱠᱚᱣᱟ, ᱡᱚᱝᱜᱚᱞ ᱤᱭᱟᱹ ᱢᱟᱱᱮ ᱯᱟᱦᱟᱲ ᱫᱤᱥᱚᱢ ᱨᱮ ᱥᱚᱵᱟᱱ ᱤᱭᱟᱹ ᱪᱤᱠᱟᱱ ᱠᱟᱢᱟᱨ ᱠᱚ ᱢᱮᱱᱟᱜ ᱠᱚᱣᱟ, ᱮᱱ ᱛᱮ ᱥᱟᱱᱟᱢ ᱤᱭᱟᱹ ᱨᱮᱱ ᱠᱚ ᱡᱟᱹᱛᱤ ᱨᱮᱱ ᱠᱚ ᱢᱮᱱᱟᱜ ᱠᱚᱣᱟ᱾ ᱛᱟ ᱵᱚᱞᱮ ᱪᱤᱱᱟ ᱥᱚᱵᱮᱱ ᱤᱭᱟᱹ ᱨᱮᱱ ᱠᱚ ᱤᱭᱟᱹ ᱢᱟᱱᱮ ST ᱨᱮᱠᱚ ᱥᱟᱢᱤᱞᱚᱜᱼᱟ, ᱤᱱᱠᱟ ᱠᱟ ᱦᱚᱸ ᱵᱟᱫᱮ ᱦᱩᱭᱩᱜᱼᱟ᱾ ᱢᱤᱰᱚ ᱠᱨᱟᱭᱴᱮᱨᱤᱭᱟ ᱠᱮᱵᱚᱞ ᱟᱠᱚ ᱛᱤᱥᱤᱝ ᱠᱚ ᱢᱮᱱᱮ ᱛᱟᱦᱮᱱᱟ ᱠᱟᱨᱟᱢ ᱯᱚᱨᱚᱵᱽ ᱟᱞᱮ ᱛᱟᱨ ᱢᱮᱱᱟᱜᱼᱟ᱾ ᱵᱷᱟᱭ, ᱠᱟᱨᱟᱢ ᱯᱚᱨᱚᱵᱽ ᱢᱮᱱᱟᱜᱼᱟ, ᱮᱱ ᱦᱤᱞᱳᱜ ᱛᱮ ᱟᱯᱮᱭᱟᱜ ᱢᱟᱱᱮ ᱠᱨᱤᱭᱟ ᱠᱚᱨᱢᱚ, ᱮᱱ ᱦᱤᱞᱳᱜ ᱛᱮ ᱟᱯᱮᱭᱟᱜ ᱨᱤᱪᱩᱣᱟᱞ ᱯᱨᱚᱥᱮᱥ, ᱮᱱ ᱦᱤᱞᱳᱜ ᱛᱮ ᱟᱯᱮᱭᱟᱜ ᱡᱚ ᱢᱟᱱᱮ ᱯᱟᱨᱚᱢᱯᱚᱨᱤᱠ ᱥᱟᱥᱚᱱ ᱵᱮᱵᱚᱥᱛᱷᱟ, ᱪᱤᱱᱟ ᱟᱹᱫᱤᱵᱟᱹᱥᱤ ᱱᱤᱭᱟᱹ ᱱᱤᱠᱩ ᱠᱩᱲᱢᱤ ᱛᱮ ᱠᱚ ᱛᱟᱨ ᱢᱮᱱᱟᱜᱼᱟ, ᱢᱩᱸᱰᱟᱹ ᱢᱟᱱᱠᱤ ᱥᱤᱥᱴᱮᱢ ᱢᱮᱱᱟᱜᱼᱟ, ᱪᱮ ᱟᱠᱚ ᱡᱚ ᱛᱩᱯᱟ ᱠᱚ ᱛᱤᱭᱟ, ᱟᱯᱮ ᱢᱮᱰᱚ ᱵᱚᱱ ᱠᱟᱡᱤ, ᱢᱮᱰᱚ ᱦᱚ ᱟᱠᱚ ᱜᱚᱡ ᱮᱱ ᱵᱟᱫ ᱨᱮ, ᱟᱠᱚ ᱵᱟᱢᱮ ᱠᱚ ᱪᱤᱞᱤᱠᱮ ᱟᱠᱚᱣᱟᱜ ᱢᱟᱱᱮ ᱤᱭᱟᱹ ᱢᱮᱱᱟᱜᱼᱟ, ᱥᱤᱥᱴᱮᱢ ᱢᱮᱱᱟᱜᱼᱟ, ᱤᱱᱠᱟ ᱜᱚ ᱢᱮᱰᱚ ᱦᱚ ᱜᱚᱡ ᱮᱱ ᱨᱮ, ᱤᱱᱠᱟ ᱠᱚ ᱩᱨᱩᱵᱤᱭᱮ, ᱤᱱᱠᱟ ᱠᱚ ᱤᱭᱟᱹ, ᱟᱠᱚ ᱛᱟᱨ ᱴᱳᱴᱟᱞ ᱮᱠᱡᱟᱠᱴ ᱮᱱᱰ ᱯᱨᱚᱥᱮᱥ ᱢᱮᱱᱟᱜᱼᱟ᱾ ᱛᱚ ᱮᱱ ᱦᱤᱥᱟᱹᱵ ᱛᱮ ᱯᱷᱟᱨᱥᱴ ᱠᱟᱡᱤ ᱦᱩᱵᱟᱭᱮᱱᱟ, ᱡᱚ ᱱᱤᱠᱩ ᱞᱩᱠᱩᱨ ᱠᱚᱢᱤᱴᱤ ᱨᱤᱯᱳᱨᱴ ᱪᱩᱭᱞᱟᱹ ᱠᱟᱠᱚ ᱯᱷᱩᱞᱯᱷᱤᱞ ᱛᱟᱦᱮᱱᱟ, ᱚᱸᱰᱮ ᱮᱱ ᱨᱟᱢᱪᱚᱸᱫᱽᱨᱚ ᱦᱟᱸᱥᱫᱟ ᱪᱤᱠᱟᱹᱱᱤ ᱥᱟᱢᱛᱷᱤᱝ ᱠᱟᱡᱤ ᱦᱩᱵᱟᱭᱮᱱᱟ, ᱤᱱᱤ ᱠᱨᱟᱭᱴᱮᱨᱤᱭᱟ ᱪᱤᱠᱟᱹᱱᱟ ᱪᱤᱠᱟᱹᱱᱟ ᱞᱩᱠᱩᱨ ᱠᱚᱢᱤᱴᱤ ᱨᱮ ᱢᱮᱱᱟᱭ ᱱᱟ ᱠᱟᱫᱟ᱾ ᱮᱱ ᱦᱤᱥᱟᱹᱵ ᱛᱮ ᱤᱱᱤ ᱠᱟᱡᱤ ᱛᱟᱦᱮᱱᱟ, ᱛᱚ ᱮᱱᱠᱷᱟᱱ ᱢᱩᱨᱠᱩ ᱦᱚ ᱠᱚ ᱢᱤᱰᱚ ᱢᱤᱰᱚ ᱢᱮᱱᱟᱜ ᱠᱚᱣᱟ, ᱢᱩᱨᱠᱩ ᱞᱮᱠᱟᱱ ᱢᱟᱱᱮ MP ᱠᱚ ᱡᱩᱫᱤ ᱠᱚ ᱛᱟᱦᱮᱱᱟ, ᱮᱱᱮ ᱤᱱᱠᱟᱱ ᱦᱚ ᱠᱚ ᱞᱟᱹᱜᱤᱫ ᱛᱮᱜᱮ ᱛᱤᱥᱤᱝ ᱟᱵᱚ ᱟᱹᱫᱤᱵᱟᱹᱥᱤ ᱦᱚ ᱠᱚ ᱩᱯᱚᱨᱮ ᱱᱤᱜᱟ ᱚᱱᱭᱟ ᱦᱚᱵᱟᱣ ᱛᱟᱦᱮᱱᱟ, ᱚᱛᱛᱟᱪᱟᱨ ᱦᱚᱵᱟᱣ ᱛᱟᱦᱮᱱᱟ᱾ ᱴᱷᱤᱠ ᱮᱱ ᱞᱮᱠᱟ ᱮᱠᱡᱟᱢᱯᱚᱞ ᱟᱹᱞᱤᱧ ᱱᱚᱰᱮ ᱞᱤᱧ ᱠᱟᱡᱤ ᱟᱵᱤᱱᱟ, ᱟᱵᱮᱱ ᱵᱤᱨᱥᱟ ᱢᱩᱱᱰᱟ ᱡᱩᱫᱤ ᱵᱮᱱ ᱞᱟᱹᱭᱟ, ᱮᱱᱫᱚ ᱚᱠᱚᱭ ᱮᱱ ᱟᱹᱫᱤᱵᱟᱹᱥᱤ ᱦᱚᱸ ᱠᱚ ᱜᱚᱡ ᱪᱤ ᱜᱮᱭᱟ᱾ ᱛᱤᱥᱤᱧ ᱡᱤᱛᱱᱟ ᱵᱷᱤ ᱟᱵᱚ ᱟᱹᱫᱤᱵᱟᱹᱥᱤ ᱦᱚᱲ ᱠᱚ ᱡᱚ ᱚᱠᱚᱱ ᱠᱚ ᱢᱟᱱᱮ ᱡᱚ ᱯᱷᱨᱤᱰᱚᱢ ᱯᱷᱟᱭᱴᱟᱨ ᱢᱮᱱᱛᱮ ᱢᱮᱱᱟ ᱛᱟᱦᱮᱱᱟ, ᱮᱱᱫᱚ ᱤᱱᱠᱩ ᱡᱩᱫᱤ ᱤᱝᱨᱮᱡᱽ ᱠᱚ ᱛᱟᱨ ᱠᱚ ᱥᱟᱵ ᱪᱤ ᱠᱮᱫ ᱠᱚ, ᱚᱠᱚᱭ ᱮᱱ ᱞᱮᱠᱟᱱ ᱟᱠᱚᱣᱟᱜ ᱱᱤᱡᱚᱨ ᱢᱟᱱᱮ ᱥᱟᱨᱛᱷᱚᱯᱚᱨ ᱦᱚᱲ ᱠᱚ ᱚᱠᱚᱱ ᱠᱚ ᱢᱤᱰᱚ ᱢᱤᱰᱚ ᱡᱚ ᱢᱮᱱᱟᱜ ᱠᱚᱣᱟ, ᱮᱱᱮ ᱤᱱᱠᱟᱱ ᱦᱚᱲ ᱠᱚ ᱞᱟᱹᱜᱤᱫ ᱛᱤᱥᱤᱧ ᱟᱹᱫᱤᱵᱟᱹᱥᱤ ᱦᱚᱲ ᱠᱚ ᱢᱟᱱᱮ ᱱᱤᱢᱤᱧ ᱪᱟᱱᱥ ᱢᱮᱱᱟᱜ ᱠᱚᱣᱟ᱾ ᱟᱪᱪᱷᱟ, ᱟᱨᱦᱚᱸᱭ ᱢᱮᱱ ᱦᱚᱪᱚ ᱟᱠᱟᱫᱼᱟ, ᱯᱟᱞᱮ ᱥᱳᱥᱟᱞ ᱢᱤᱰᱤᱭᱟ ᱦᱚᱸ ᱵᱟᱭ ᱧᱮᱞᱮᱜᱼᱟ, ᱪᱮ ᱱᱤᱭᱩᱡᱽ ᱦᱚᱸ ᱵᱟᱭ ᱧᱮᱞᱮᱜᱼᱟ᱾ ᱟᱡ ᱵᱤᱨᱳᱫᱷ ᱠᱟᱛᱷᱟ ᱡᱮᱛᱮ ᱵᱮᱲᱮ ᱠᱚ ᱠᱩᱞᱤ ᱟᱠᱟᱫᱮᱭᱟ, ᱟᱡ ᱫᱚ ᱢᱚᱭᱩᱨᱵᱷᱚᱸᱡᱽ ᱥᱩᱢᱩᱝ ᱨᱮ ᱵᱤᱨᱳᱫᱷ ᱠᱟᱛᱷᱟᱭ ᱞᱟᱹᱭ ᱠᱮᱜᱼᱟ, ᱠᱤᱱᱛᱩ ᱱᱚᱣᱟ ᱵᱤᱨᱳᱫᱷ ᱫᱚ ᱠᱩᱲᱢᱤ ᱵᱤᱨᱳᱫᱷ ᱨᱮᱫᱚ ᱵᱟᱝᱜᱟᱞ ᱨᱮᱦᱚᱸ ᱪᱟᱹᱞᱩ ᱟᱠᱟᱱᱟ, ᱡᱷᱟᱲᱠᱷᱚᱸᱰ ᱨᱮᱦᱚᱸ ᱪᱟᱹᱞᱩ ᱟᱠᱟᱱᱟ, ᱳᱰᱤᱥᱟ ᱨᱮᱦᱚᱸ ᱪᱟᱹᱞᱩ ᱟᱠᱟᱱᱟ᱾ ᱪᱮᱫ ᱵᱤᱱ ᱢᱮᱛᱟᱭᱟ ᱱᱚᱣᱟ ᱤᱫᱤ ᱠᱟᱛᱮ? ᱧᱮᱞᱮ ᱵᱮᱱ, ᱥᱚᱵᱵᱟᱱ ᱠᱚᱭ ᱛᱮ ᱟᱭᱟᱨ ᱛᱮ ᱠᱟᱡᱤ ᱵᱟᱭᱱᱟ, ᱯᱷᱟᱥᱴ ᱱᱤᱠᱩ ᱠᱩᱲᱢᱤ ᱡᱟᱹᱛᱤ ᱠᱚ ᱟᱠᱚ ᱟᱭᱟᱨ ᱟᱹᱫᱤᱵᱟᱹᱥᱤ ᱵᱟᱭᱤᱱ ᱛᱮ ᱟᱠᱚ ᱢᱟᱠᱥᱚᱫ ᱜᱮ ᱠᱟᱭ ᱛᱟᱭ ᱠᱟᱱᱟ ᱯᱷᱟᱥᱴ ᱠᱟᱡᱤ᱾ ᱪᱤᱱᱛᱟᱹᱱᱤᱱᱟ ᱦᱩᱡᱩᱜ ᱡᱮᱱᱮ, ᱡᱟᱵ ᱢᱟᱱᱮ 1995 ᱛᱮ 96 ᱵᱷᱤᱛᱟᱨ ᱨᱮ ᱡᱚ ᱢᱟᱱᱮ ᱰᱨᱟᱯᱷᱴᱤᱝ ᱢᱤᱫ ᱦᱩᱵᱟᱭᱱᱟ ᱟᱵᱚ, ᱢᱟᱱᱮ ᱯᱚᱧᱪᱟᱭᱮᱛ ᱮᱠᱥᱴᱮᱱᱥᱚᱱ ᱴᱩ ᱥᱮᱰᱩᱞ ᱮᱨᱤᱭᱟ 1996 ᱨᱮ ᱡᱚᱠᱷᱚᱱ ᱡᱟᱵ ᱠᱚᱱᱥᱴᱤᱴᱤᱭᱩᱥᱚᱱ ᱢᱟᱱᱮ ᱡᱚ ᱥᱚᱝᱥᱚᱫ ᱵᱷᱤᱛᱟᱨ ᱨᱮ ᱡᱟᱵ ᱢᱟᱱᱮ ᱯᱮᱥᱟ ᱠᱟᱱᱩᱱ ᱨᱮᱭᱟᱜ ᱡᱟᱵ ᱪᱚᱨᱪᱟ ᱦᱩᱡᱩᱜ ᱤᱱᱮ, ᱥᱚᱵᱵᱮᱱ ᱠᱚᱭᱛᱮ ᱡᱩᱫᱤ ᱠᱚ ᱵᱤᱨᱳᱫᱷ ᱞᱮᱫᱟ, ᱮᱱ ᱢᱚᱦᱟᱱᱛᱚ ᱦᱚ ᱠᱚ᱾ ᱪᱤᱠᱟᱹᱱᱟ ᱢᱮᱱ ᱪᱤ ᱯᱮᱥᱟ ᱠᱟᱱᱩᱱ ᱨᱮ ᱤᱱᱟ ᱢᱮᱱᱟ ᱪᱤ ᱜᱨᱟᱢ ᱥᱚᱵᱷᱟ ᱤᱡ, ᱢᱟᱱᱮ ᱜᱨᱟᱢ ᱥᱚᱵᱷᱟ ᱤᱡ ᱦᱟᱭᱟᱨ ᱫᱮᱱ ᱞᱳᱠ ᱥᱚᱵᱷᱟ᱾ ᱟᱭ ᱛᱟᱨ ᱤᱢᱤᱱ ᱯᱩᱨᱟᱹ ᱯᱟᱣᱟᱨ ᱢᱮᱱᱟᱜᱼᱟ, ᱢᱟᱱᱮ ᱤᱱᱤ ᱠᱚᱢᱯᱤᱴᱤᱴᱤᱵᱷ ᱚᱛᱷᱚᱨᱤᱴᱤ ᱟᱭᱟᱜ ᱢᱟᱱᱮ ᱵᱤᱱᱟᱹ ᱨᱮᱠᱚᱢᱮᱱᱰᱮᱥᱚᱱ ᱨᱮ ᱡᱮᱠᱳᱱᱳᱥᱤ ᱡᱤᱱᱤᱥ ᱛᱟᱨᱟ ᱯᱟᱨᱴᱤ ᱠᱟ ᱦᱚᱵᱟᱣ᱾ ᱪᱤᱱᱛᱮ ᱠᱚ ᱱᱮᱞ ᱠᱮᱫᱟ ᱟᱹᱫᱤᱵᱟᱹᱥᱤ ᱠᱩᱲᱩᱢᱵᱤ ᱦᱚ ᱠᱚ ᱠᱟᱜᱮ ᱡᱩᱫᱤ ᱯᱮᱥᱟ ᱠᱟᱱᱩᱱ ᱡᱩᱫᱤ ᱛᱤᱥᱤᱝ ᱥᱚᱝᱥᱚᱫ ᱨᱮ ᱯᱟᱥ ᱦᱩᱭᱩᱜᱼᱟ, ᱚᱸᱰᱮ ᱟᱠᱴ ᱵᱟᱭᱩᱜᱼᱟ, ᱮᱱ ᱨᱮᱫᱚ ᱟᱞᱮ ᱛᱟᱨ ᱨᱮ ᱡᱚ ᱯᱟᱣᱟᱨ ᱚᱠᱚᱱᱟᱢ ᱤᱱᱟ ᱠᱟ ᱛᱟᱭᱱᱮ᱾ ᱴᱷᱤᱠ ᱡᱮ ᱟᱹᱫᱤᱵᱟᱹᱥᱤ ᱦᱚᱲ ᱠᱚ ᱡᱟᱵ ᱛᱟᱠ ᱢᱟᱱᱮ ᱠᱟᱠᱚ ᱠᱟᱡᱤ ᱠᱮ ᱤᱱᱟ ᱢᱟᱱᱮ ᱡᱟᱱᱟᱣ ᱟᱠᱚ ᱯᱷᱟᱭᱫᱟ ᱠᱟᱠᱚ ᱱᱟᱢᱮ᱾ ᱤᱱᱟ ᱢᱮᱱᱛᱮ ᱡᱟᱵ 1996 ᱨᱮ ᱡᱟᱵ ᱟᱵᱚ ᱡᱚ ᱤᱭᱟᱹ ᱦᱩᱣᱟ ᱛᱟᱭ ᱠᱟᱱᱟ ᱤᱭᱟᱹ ᱯᱮᱥᱟ ᱤᱭᱟᱹ ᱠᱟᱱᱩᱱ ᱡᱚ ᱚᱫᱷᱤᱵᱮᱥᱚᱱ ᱪᱟᱞᱩ ᱞᱮᱱᱟ ᱥᱚᱝᱥᱚᱫ ᱨᱮ, ᱥᱚᱵᱥᱮ ᱯᱮᱦᱞᱮ ᱟᱜᱟᱨ ᱥᱚᱵᱥᱮ ᱡᱟᱫᱟ ᱡᱩᱫᱤ ᱠᱚ ᱵᱤᱨᱳᱫᱷ ᱟᱠᱟᱫᱟ, ᱠᱩᱲᱢᱤ ᱡᱟᱹᱛᱤ ᱠᱚ ᱵᱤᱨᱳᱫᱷ ᱟᱠᱟᱫᱟ᱾ ᱱᱤᱛᱚᱜ ᱚᱸᱰᱮ ᱢᱟᱱᱮ ᱟᱵᱮᱱ ᱪᱤᱠᱟᱹᱱᱟ ᱵᱮᱱ ᱠᱩᱞᱤ ᱞᱮᱫ ᱞᱤᱧᱟ? ᱢᱟᱱᱮ ᱟᱡ ᱨᱟᱢᱪᱚᱸᱫᱽᱨᱚ ᱦᱟᱸᱥᱫᱟ ᱮ ᱢᱮᱱᱟ ᱢᱚᱭᱩᱨᱵᱷᱚᱸᱡᱽ ᱨᱮᱜᱮ, ᱢᱚᱭᱩᱨᱵᱷᱚᱸᱡᱽ ᱨᱤᱱ ᱦᱚᱲ ᱜᱮᱠᱚ ᱵᱤᱨᱳᱫᱷᱮᱜᱼᱟ, ᱱᱚᱣᱟ ᱫᱚ ᱵᱷᱩᱞ ᱠᱟᱱᱟ᱾ ᱠᱤᱱᱛᱩ ᱠᱟᱡᱮ ᱢᱟᱱᱮ ᱱᱤᱠᱩ ᱫᱚ ᱢᱟᱱᱮ ᱟᱣᱩᱴᱰᱮᱴᱮᱰ ᱢᱟᱱᱮ ᱱᱮᱛᱟ ᱠᱚ᱾ ᱯᱷᱟᱥᱴ ᱠᱟᱡᱮ ᱟᱣᱩᱴᱰᱮᱴᱮᱰ ᱱᱮᱛᱟ ᱠᱚ, ᱢᱟᱱᱮ ᱥᱳᱥᱟᱞ ᱢᱤᱰᱤᱭᱟ ᱞᱚ ᱤᱱᱠᱩ ᱢᱟᱱᱮ ᱡᱟᱱ ᱡᱚᱲᱤᱛᱚ ᱵᱟᱝ ᱠᱚ, ᱥᱳᱥᱟᱞ ᱢᱤᱰᱤᱭᱟ ᱪᱤᱱᱟ ᱤᱱᱟ ᱚᱠᱟ ᱟᱫᱟᱣ ᱚᱠᱟ ᱠᱚ ᱟᱫᱟᱣ ᱱᱟ, ᱦᱚᱭᱛᱳ ᱤᱭᱩᱴᱩᱵ ᱠᱚ ᱱᱮᱞ ᱛᱟᱱᱟ ᱪᱤᱠᱟ ᱜᱮ, ᱦᱳ ᱥᱟᱠᱛᱟ ᱦᱟᱭ ᱟᱠᱚᱣᱟᱜ ᱦᱚᱱ ᱠᱚ ᱛᱚᱨᱟ ᱯᱟᱲᱦᱟᱣ ᱡᱟᱱᱛᱮ ᱢᱟᱱᱮ ᱢᱚᱰᱟᱨᱱ LED ᱠᱚ ᱞᱟᱜᱟᱣ ᱠᱟᱱᱚᱜᱼᱟ, ᱠᱟᱨᱮ ᱫᱚ ᱱᱟ ᱛᱤᱥᱤᱝ ᱫᱚ ᱱᱤᱠᱩ ᱫᱚ ᱮᱱ ᱵᱷᱮᱠᱤᱭᱩᱢ ᱵᱟᱞᱟ ᱡᱚ ᱴᱤᱵᱷᱤ ᱱᱮᱞ ᱛᱟᱱ ᱦᱚ ᱠᱚ᱾ ᱴᱷᱤᱠ᱾ ᱥᱮᱠᱮᱱᱰ ᱠᱟᱡᱤ ᱦᱩᱣᱟᱭᱱᱟ, ᱯᱷᱟᱨᱥᱴ ᱞᱤᱝ ᱠᱟᱡᱤ ᱠᱟᱱᱟ, ᱟᱠᱚ ᱛᱟᱨ ᱱᱚᱞᱮᱡᱽ ᱵᱟᱹᱱᱩᱜᱼᱟ᱾ ᱡᱮᱦᱮᱛᱩ ᱱᱤᱠᱩ ᱥᱳᱥᱟᱞ ᱢᱤᱰᱤᱭᱟ ᱞᱚ ᱟᱴᱟᱪ ᱜᱮ ᱵᱟᱝ ᱠᱚ, ᱢᱟᱱᱮ ᱚᱠᱚᱱ ᱚᱠᱚᱱ ᱨᱟᱡᱽᱡᱚ ᱨᱮ ᱢᱟᱱᱮ ᱠᱩᱲᱢᱤ ᱠᱚ ᱢᱮᱱᱟᱜ ᱠᱚᱣᱟ, ᱚᱠᱚᱱ ᱚᱠᱚᱱ ᱨᱟᱡᱽᱡᱚ ᱨᱮ ᱟᱵᱚ ᱟᱹᱫᱤᱵᱟᱹᱥᱤ ᱥᱟᱱᱛᱟᱲ ᱦᱚ ᱠᱚᱞᱚ ᱢᱩᱱᱰᱟᱨᱤ ᱠᱚ ᱢᱮᱱᱟᱜ ᱠᱚᱣᱟ, ᱤᱱᱟᱹ ᱚᱠᱟ ᱠᱚ ᱟᱫᱟᱱᱟ᱾ ᱛᱤᱥᱤᱝ ᱵᱷᱟᱨᱚᱛ ᱵᱚᱨᱥᱚ ᱨᱮ ᱡᱟᱦᱟᱸ ᱯᱮ ᱵᱷᱤ ᱠᱩᱲᱢᱤ ᱠᱚ ᱮᱥᱴᱤ ᱢᱮ ᱥᱟᱢᱤᱞ ᱠᱟᱨᱱᱮ ᱠᱮ ᱞᱤᱭᱮ ᱡᱚ ᱰᱤᱢᱟᱱᱰ ᱨᱟᱠᱷᱛᱮ ᱦᱮᱸ, ᱣᱟᱦᱤᱸ ᱯᱮ ᱵᱤᱨᱳᱫᱷ ᱠᱤᱭᱟ ᱡᱟᱛᱟ ᱦᱮ᱾ ᱟᱵᱮ ᱱᱮᱞ ᱵᱮᱱ, ᱡᱷᱟᱲᱠᱷᱚᱸᱰ ᱱᱮᱞᱮ ᱵᱮᱱ, ᱣᱮᱥᱴ ᱵᱮᱝᱜᱚᱞ ᱱᱮᱞᱮ ᱵᱮᱱ, ᱟᱥᱟᱢ ᱱᱮᱞᱮ ᱵᱮᱱ, ᱩᱲᱤᱥᱥᱟ ᱱᱮᱞᱮ ᱵᱮᱱ, ᱡᱟᱦᱟᱸ ᱯᱮ ᱵᱷᱤ ᱟᱹᱫᱤᱵᱟᱹᱥᱤ ᱚᱠᱚᱱ ᱠᱩᱲᱢᱤ ᱠᱚ ᱟᱹᱫᱤᱵᱟᱹᱥᱤ ᱞᱟᱹᱜᱤᱫ ᱠᱚ ᱢᱟᱱᱮ ᱪᱮᱥᱴᱟᱭ ᱛᱟᱱᱟ, ᱤᱱᱛᱟᱨ ᱵᱤᱨᱳᱫᱷ ᱦᱩᱣᱟ ᱠᱟᱱᱟ᱾ ᱚᱸᱰᱮ ᱳᱰᱤᱥᱟ ᱨᱮᱭᱚ ᱱᱟ ᱵᱤᱨᱳᱫᱷ ᱮᱦᱚᱵ ᱟᱠᱟᱱᱟ, ᱢᱟᱱᱮ ᱴᱷᱟᱠᱩᱨ ᱢᱩᱱᱰᱟ ᱨᱮᱭᱚ ᱱᱮ ᱮᱦᱚᱵ ᱟᱠᱟᱱᱟ᱾ ᱚᱸᱰᱮ ᱥᱚᱵᱮᱱ ᱡᱟᱭᱜᱟ ᱨᱮ ᱱᱮᱱ ᱵᱤᱨᱳᱫᱷ ᱦᱩᱣᱟ᱾ ᱦᱚ ᱠᱚ ᱡᱚᱠᱚ ᱟᱹᱫᱤᱵᱟᱹᱥᱤ ᱦᱚ ᱠᱚ ᱡᱚᱠᱚ ᱪᱟᱱᱟᱯ ᱛᱮᱠᱚ ᱩᱴᱷᱮᱱᱮ, ᱵᱟᱬᱤᱭᱮ ᱥᱩᱢᱡᱟᱣ ᱠᱮᱱ ᱛᱮᱠᱚ ᱩᱴᱷᱮᱱ᱾ ᱚᱸᱰᱮ ᱚᱠᱚᱱ ᱢᱩᱥᱤᱝ ᱦᱚ ᱠᱚ ᱥᱩᱢᱡᱟᱣ ᱠᱮᱱ ᱛᱮ, ᱥᱩᱢᱡᱟᱣ ᱚᱱᱟ ᱠᱚ ᱟᱵᱚ ᱟᱹᱫᱤᱵᱟᱹᱥᱤ ᱦᱚ ᱠᱚ, ᱮᱱ ᱢᱩᱥᱤᱝ ᱱᱮᱱ ᱠᱩᱲᱢᱤ ᱠᱚ ᱚᱸᱰᱮ ᱟᱠᱚᱣᱟᱜ ᱥᱚᱛᱛᱟ ᱠᱚ ᱟᱛᱟᱭᱮᱱᱟ᱾ ᱱᱚᱜᱼᱚ ᱱᱚᱝᱠᱟᱱ ᱱᱮᱛᱟ ᱠᱚ ᱪᱮᱫ ᱢᱮᱥᱮᱡᱽ ᱵᱤᱱ ᱮᱢᱟ ᱠᱚᱣᱟ ᱢᱩᱪᱟᱹᱫ ᱨᱮ, ᱡᱟᱦᱟᱸ ᱞᱮᱠᱟ ᱱᱚᱜᱼᱚ ᱱᱚᱝᱠᱟ ᱠᱚ ᱵᱚᱭᱟᱱ ᱵᱟᱡᱤ ᱟᱠᱚ ᱥᱚᱯᱚᱠᱠᱷᱚ ᱨᱮ? ᱠᱮᱵᱚᱞ ᱢᱤᱫ ᱞᱤᱧ ᱢᱮᱥᱮᱡᱽ ᱞᱤᱧ ᱮᱢᱟ ᱠᱚᱣᱟ ᱱᱤᱠᱟᱱ ᱱᱮᱛᱟ ᱠᱚ, ᱪᱟᱦᱮ ᱵᱤᱡᱮᱰᱤ ᱦᱚ, ᱪᱟᱦᱮ ᱵᱤᱡᱮᱯᱤ ᱦᱚ, ᱪᱟᱦᱮ ᱠᱚᱝᱜᱨᱮᱥ ᱦᱚ, ᱡᱟᱵ ᱟᱯᱮ ᱡᱮᱠᱳᱱᱳᱥᱤ ᱨᱟᱡᱽᱱᱤᱛᱤ ᱨᱮ ᱫᱚᱞ ᱨᱮ ᱛᱟᱦᱮᱱ ᱯᱮ, ᱟᱞᱮᱭᱟᱜ ᱡᱟᱦᱟᱱ ᱚᱵᱡᱮᱠᱥᱚᱱ ᱵᱟᱹᱱᱩᱜ᱾ ᱡᱟᱵ ᱡᱟᱵ ᱥᱚᱢᱟᱡᱽ ᱨᱮᱭᱟᱜ, ᱦᱩᱫᱮ ᱨᱮᱭᱟᱜ, ᱡᱟᱹᱛᱤ ᱨᱮᱭᱟᱜ ᱯᱨᱚᱛᱤ ᱵᱤᱯᱚᱫ ᱦᱤᱡᱩᱜ ᱛᱮᱱᱮ ᱟᱯᱮ ᱫᱚᱞ ᱯᱮ ᱵᱟᱜᱮ ᱛᱮ ᱦᱚᱵᱟᱣᱟ, ᱚᱸᱰᱮ ᱱᱤᱡᱚᱨ ᱡᱟᱹᱛᱤ ᱞᱟᱹᱜᱤᱫ, ᱱᱤᱡᱚᱨ ᱟᱹᱫᱤᱵᱟᱹᱥᱤ ᱥᱚᱢᱟᱡᱽ ᱞᱟᱹᱜᱤᱫ ᱟᱯᱮ ᱤᱱᱛᱟᱨᱮ ᱵᱚᱞᱤᱫᱟᱱ ᱯᱮ ᱮᱢᱮᱛᱮ ᱦᱚᱵᱟᱣᱟ᱾ ᱟᱜᱟᱨ ᱚᱠᱚᱱ ᱤᱱᱠᱟᱱ ᱢᱟᱱᱮ ᱥᱟᱨᱛᱷᱚᱯᱚᱨ ᱱᱮᱛᱟ ᱠᱚ ᱢᱮᱱᱟᱜ ᱠᱚᱣᱟ, ᱛᱤᱥᱤᱝ ᱚᱞᱤᱧ ᱠᱟᱡᱤᱭᱮ ᱠᱚ ᱛᱟᱦᱮᱱᱟ, ᱚᱠᱚᱱ ᱠᱚ ᱡᱩᱫᱤ ᱠᱩᱲᱢᱤ ᱥᱟᱯᱳᱨᱴ ᱨᱮ ᱢᱮᱱᱟᱜ ᱠᱚᱣᱟ, ᱮᱱᱫᱚ ᱪᱩᱭᱞᱮ ᱚᱸᱰᱮ ᱤᱞᱮᱠᱥᱚᱱ ᱨᱮ ᱟᱞᱚᱯᱮ ᱛᱤᱸᱜᱩᱱᱮ᱾ ᱠᱟᱨ ᱮᱭᱥᱟ ᱦᱳ ᱥᱟᱠᱛᱟ ᱦᱟᱭ, ᱤᱞᱮᱠᱥᱚᱱ ᱵᱷᱳᱴ ᱟᱥᱤ ᱯᱮ ᱥᱮᱱᱚᱜ ᱛᱟᱱ ᱨᱮ, ᱦᱚᱭᱛᱚ ᱟᱯᱮ ᱤᱱᱛᱟᱨ ᱚᱨᱤᱡᱤᱱᱟᱞ ᱟᱹᱫᱤᱵᱟᱹᱥᱤ ᱠᱚ ᱚᱠᱚᱱ ᱠᱚ ᱢᱮᱱᱟᱜ ᱠᱚᱣᱟ, ᱤᱱᱠᱩ ᱤᱱᱛᱟᱨ ᱟᱞᱚ ᱪᱟᱠᱚ ᱵᱮᱤᱡᱚᱛ ᱯᱮ, ᱤᱱᱛᱟᱨ ᱟᱞᱚ ᱪᱟᱠᱚ ᱢᱟᱯ ᱯᱮ, ᱚᱸᱰᱮ ᱟᱯᱮ ᱢᱟᱱ ᱠᱚ ᱞᱟᱹᱜᱤᱫ ᱦᱳ ᱥᱟᱠᱛᱟ ᱦᱟᱭ ᱜᱟᱯᱟ ᱫᱤᱱ ᱨᱮ ᱳᱰᱤᱥᱟ ᱪᱤᱱᱟ, ᱡᱷᱟᱲᱠᱷᱚᱸᱰ ᱪᱤᱱᱟ, ᱣᱮᱥᱴ ᱵᱮᱝᱜᱚᱞ ᱪᱤᱱᱟ, ᱥᱮᱠᱮᱱᱰ ᱢᱚణᱤᱯᱩᱨ ᱟᱞᱚ ᱪᱟ ᱦᱩᱵᱟᱣ᱾ ᱚᱸᱰᱮ ᱡᱚᱫᱤ ᱜᱟᱯᱟ ᱫᱤᱱ ᱨᱮ ᱥᱮᱠᱮᱱᱰ ᱢᱚణᱤᱯᱩᱨ ᱥᱤᱪᱩᱭᱮᱥᱚᱱ ᱦᱩᱵᱟᱣᱟ, ᱮᱱ ᱨᱮᱫᱚ ᱫᱟᱭᱤ ᱫᱚ ᱠᱮᱵᱚᱞ ᱱᱮᱱ ᱟᱹᱫᱤᱵᱟᱹᱥᱤ ᱱᱮᱛᱟ ᱠᱚ, ᱥᱟᱱᱟᱢ ᱳᱰᱤᱥᱟ ᱨᱮᱱ ᱠᱚ, ᱡᱷᱟᱲᱠᱷᱚᱸᱰ ᱨᱮᱱ ᱠᱚ, ᱣᱮᱥᱴ ᱵᱮᱝᱜᱚᱞ ᱨᱮᱱ ᱠᱚ, ᱡᱤᱛᱱᱟ ᱵᱷᱤ ᱥᱟᱱᱛᱟᱲ ᱱᱮᱛᱟ ᱦᱚ, ᱟᱹᱫᱤᱵᱟᱹᱥᱤ ᱱᱮᱛᱟ, ᱤᱱᱠᱩ ᱫᱟᱭᱤ᱾ ᱪᱤᱠᱟᱹ ᱪᱤ ᱦᱚᱠ ᱚᱫᱷᱤᱠᱟᱨ ᱨᱮᱱᱟᱜ ᱠᱟᱛᱷᱟ, ᱢᱤᱫᱚ ᱦᱚᱠ ᱚᱫᱷᱤᱠᱟᱨ ᱡᱩᱫᱤ ᱢᱤᱫᱚ ᱦᱚ ᱨᱮᱡ ᱮ, ᱚᱴᱳᱢᱮᱴᱤᱠ ᱤᱱᱛᱟ ᱫᱚ ᱮᱜᱨᱮᱥᱚᱱ ᱦᱩᱵᱟᱣᱟ, ᱚᱸᱰᱚ ᱤᱱᱛᱟ ᱨᱮ ᱨᱤᱵᱮᱞᱤᱭᱚᱱ ᱦᱩᱵᱟᱣᱟ, ᱚᱸᱰᱚ ᱤᱱᱛᱟ ᱨᱮ ᱠᱚᱢᱭᱩᱱᱤᱴᱤ ᱵᱷᱤᱛᱟᱹᱨ ᱨᱮ ᱮᱥᱩ ᱠᱮᱲᱮ ᱞᱟᱲᱟᱭ ᱦᱩᱵᱟᱣᱟ, ᱤᱱᱟ ᱨᱮ ᱡᱟᱦᱟᱱ ᱥᱚᱧᱡᱚ ᱵᱟᱹᱱᱩᱜᱼᱟ᱾ ᱤᱱᱟ ᱢᱮᱱᱛᱮ ᱥᱟᱱᱟᱢ ᱱᱮᱛᱟ ᱠᱚᱞᱤᱧ ᱟᱨᱫᱟᱥ ᱠᱚ ᱛᱟᱱᱟ, ᱪᱤ ᱥᱚᱪᱮᱛᱚᱱ ᱞᱤᱧ ᱮᱢᱟ ᱠᱚ ᱛᱟᱱᱟ, ᱪᱤ ᱱᱤᱱᱟᱹᱜ ᱣᱟᱨᱱᱤᱝ ᱢᱮᱱᱛᱮ ᱯᱮ ᱟᱫᱟ ᱫᱟᱭᱮ, ᱡᱚᱫᱤ ᱟᱯᱮ ᱠᱩᱲᱢᱤ ᱥᱟᱯᱳᱨᱴ ᱯᱮ ᱚᱞ ᱛᱟᱱᱟ, ᱪᱩᱭᱞᱟᱣ ᱟᱞᱚᱯᱮ ᱟᱥᱟᱭᱟ ᱡᱮ ᱚᱠᱚᱱ ᱠᱚ ᱚᱨᱤᱡᱤᱱᱟᱞ ᱟᱹᱫᱤᱵᱟᱹᱥᱤ ᱠᱚ ᱢᱮᱱᱟᱜ ᱠᱚᱣᱟ, ᱪᱟᱦᱮ ᱵᱚ ᱥᱟᱱᱛᱟᱲ ᱦᱚ, ᱦᱚ, ᱢᱩᱱᱰᱟ, ᱜᱚᱸᱰᱚ, ᱥᱟᱶᱛᱤ, ᱵᱟᱛᱩᱲᱤ, ᱢᱩᱱᱰᱟᱨᱤ, ᱮᱢᱟᱱ ᱛᱮᱢᱟᱱ ᱳᱨᱟᱢ ᱡᱤᱛᱱᱟ ᱵᱷᱤ ᱠᱚ ᱛᱟᱭᱡᱮᱱ ᱮᱢᱟᱱ ᱛᱮᱢᱟᱱ ᱦᱚ ᱠᱚᱣᱟᱜ ᱵᱷᱳᱴ ᱪᱩᱭᱞᱟᱣ ᱟᱞᱚᱯᱮ ᱟᱥᱟᱭᱟ᱾ ᱚᱸᱰᱚ ᱡᱚᱫᱤ ᱯᱮ ᱫᱟᱭᱤ ᱛᱮᱱᱮ ᱟᱯᱮ ᱟᱹᱫᱤᱵᱟᱹᱥᱤ ᱦᱟᱛᱩ ᱜᱮ ᱵᱷᱳᱴ ᱯᱨᱚᱪᱟᱨ ᱞᱟᱹᱜᱤᱫ ᱟᱞᱚᱯᱮ ᱥᱮᱱᱚᱜᱼᱟ᱾ ᱮᱱᱮ ᱛᱮᱞᱮ ᱟᱫᱟᱭᱟ, ᱱᱟᱹᱭ ᱛᱩᱢ ᱞᱳᱜ ᱠᱟ ᱜᱟᱱ ᱢᱮ ᱵᱷᱤ ᱠᱩᱪ ᱨᱚᱯᱲᱟ ᱦᱮ ᱚᱨ ᱯᱟᱣᱟᱨ ᱦᱮ ᱢᱮᱱᱛᱤᱭᱟ᱾ ᱠᱟᱨ ᱫᱚ ᱟᱞᱟᱫᱟ ᱭᱟ, ᱟᱯᱮ ᱢᱤᱫᱚ ᱢᱟᱹᱭᱪᱟ ᱠᱚ ᱛᱤᱥᱤᱝ ᱟᱯᱮᱭᱟᱜ ᱱᱤᱡᱚᱨ ᱥᱟᱨᱛᱷᱚ ᱯᱚᱨᱟ ᱞᱟᱹᱜᱤᱫ ᱥᱚᱢᱟᱡᱽ ᱛᱤᱥᱤᱝ ᱯᱮ ᱰᱩᱵᱟᱹᱣ ᱛᱟᱱᱟ᱾ ᱚᱸᱰᱮ ᱤᱱᱟ ᱞᱟᱹᱜᱤᱫ ᱟᱯᱮ ᱛᱤᱥᱤᱝ ᱢᱟᱱᱮ ᱯᱩᱨᱟᱹ ᱟᱹᱫᱤᱵᱟᱹᱥᱤ ᱥᱚᱢᱟᱡᱽ ᱠᱚ ᱟᱯᱮ ᱢᱟᱱᱮ ᱪᱤᱠᱟᱹᱱᱟ, ᱢᱟᱱᱮ ᱵᱤᱯᱚᱫ ᱨᱮᱯᱮ ᱩᱫᱩᱨ ᱠᱚ ᱛᱟᱱᱟ᱾ ᱱᱮᱞ ᱛᱟᱱᱟ ᱵᱚᱱ, ᱱᱮᱞ ᱱᱮᱞ ᱛᱮ ᱢᱤᱫᱚ ᱦᱚ ᱟᱛᱩ ᱛᱮᱱᱮ ᱵᱚᱱ ᱱᱮᱞᱤ ᱛᱮᱱᱮ, ᱠᱤᱱᱛᱩ ᱟᱵᱩ ᱢᱟᱱᱮ ᱜᱟᱲᱟ ᱠᱩᱴᱨᱮ ᱫᱩᱵᱮ ᱠᱮᱱ ᱨᱮ ᱢᱟᱱᱮ ᱤᱱᱟ ᱢᱚᱡᱟ ᱵᱚᱱ ᱱᱮᱞ ᱛᱟᱱᱟ ᱠᱟ ᱟᱨ ᱪᱤᱞᱠᱮ ᱜᱚᱡᱚᱜ ᱛᱟᱱᱟ ᱢᱮᱱ ᱞᱮᱠᱷᱟᱱ᱾ ᱛᱚ ᱮᱱ ᱞᱮᱠᱟᱱ ᱯᱟᱯ ᱯᱟᱨᱴᱤ ᱟᱯᱮ ᱯᱟᱨᱴᱤ ᱛᱮᱯᱮ ᱥᱮᱱᱚᱜ ᱛᱟᱱᱟ᱾ ᱤᱱᱟ ᱢᱮᱱᱛᱮ ᱥᱟᱱᱟᱢ ᱱᱮᱛᱟ ᱠᱚᱞᱤᱧ ᱟᱨᱫᱟᱥ ᱠᱚᱣᱟ, ᱡᱚᱫᱤ ᱟᱯᱮ ᱰᱟᱭᱨᱮᱠᱴ ᱨᱮ ᱠᱟᱯᱮ ᱚᱞ ᱫᱟᱭᱮ, ᱤᱱᱰᱟᱭᱨᱮᱠᱴᱞᱤ ᱦᱚ ᱟᱯᱮ ᱡᱤᱛᱱᱟ ᱵᱷᱤ ᱥᱳᱥᱟᱞ ᱚᱨᱜᱟᱱᱟᱭᱡᱮᱥᱚᱱ ᱠᱚ ᱢᱮᱱᱟᱜ ᱠᱚᱣᱟ, ᱤᱱᱠᱩ ᱯᱷᱟᱱᱰᱤᱝ ᱠᱚ ᱛᱮᱭᱟᱨ ᱫᱚᱨᱠᱟᱨ, ᱤᱱᱠᱩ ᱥᱟᱦᱟᱡᱽᱡᱚ ᱠᱚ ᱛᱮᱭᱟᱨ ᱫᱚᱨᱠᱟᱨ, ᱤᱱᱠᱩ ᱦᱮᱞᱯ ᱠᱚ ᱛᱮᱭᱟᱨ ᱫᱚᱨᱠᱟᱨ᱾ ᱥᱚᱢᱚᱭ ᱯᱚᱰᱤᱵᱚ ᱡᱟᱱ ᱨᱮ ᱟᱯᱮ ᱢᱟ ᱤᱱᱟ ᱵᱤᱨᱳᱫᱷ ᱛᱮᱭᱟᱨ ᱫᱚᱨᱠᱟᱨ᱾ ᱠᱟᱨᱮ ᱟᱯᱮ ᱞᱮᱠᱟᱱ ᱱᱮᱛᱟ ᱠᱚ ᱠᱟ ᱫᱚᱨᱠᱟᱨᱟ? ᱵᱷᱟᱭ, ᱨᱟᱡᱽᱱᱤᱛᱤ ᱠᱮᱵᱚᱲ 10 ᱵᱚᱨᱥᱚ ᱞᱟᱹᱜᱤᱫ ᱨᱤᱡᱟᱨᱵᱷᱮᱥᱚᱱ ᱛᱟᱭ ᱞᱮᱱᱟ, ᱠᱮᱵᱚᱲ ᱱᱮᱱ ᱨᱤᱡᱟᱨᱵᱷᱮᱥᱚᱱ ᱱᱤᱢᱱᱟ ᱛᱚᱠ ᱵᱟᱲᱟᱣ ᱠᱟᱱᱟ ᱢᱮᱱᱛᱮ ᱟᱵᱚ ᱟᱹᱫᱤᱵᱟᱹᱥᱤ ᱠᱚ ᱱᱤᱢᱤᱭᱟᱹ ᱵᱚ ᱨᱟᱡᱽᱱᱤᱛᱤ ᱫᱟᱭ ᱛᱮᱱᱮ᱾ ᱡᱩᱫᱤ ᱱᱮᱱ ᱨᱟᱡᱽᱱᱤᱛᱤ ᱨᱤᱡᱟᱨᱵᱷᱮᱥᱚᱱ ᱨᱮ ᱱᱤᱢᱤᱱ ᱵᱟᱹᱲᱤᱭᱟᱹ ᱱᱟᱢᱟ ᱠᱟᱰᱮ ᱛᱮ ᱡᱩᱫᱤ ᱟᱯᱮ ᱟᱫᱟᱭ ᱟᱫᱟᱭ ᱛᱮ ᱪᱤᱠᱟᱹᱱᱟᱜ ᱠᱚ ᱢᱮᱱᱮᱭᱟ, ᱢᱟᱱᱮ ᱪᱤᱠᱟᱹᱱᱟᱜ, ᱵᱚᱲᱚ ᱫᱚ ᱪᱤᱠᱟᱹᱱᱟᱜ ᱠᱚ ᱢᱮᱱᱫᱚ ᱩᱲᱤᱭᱟᱹ ᱛᱮ ᱢᱮᱱᱫᱚ ᱠᱚ ᱠᱟᱡᱤᱭᱮ, ᱢᱟᱱᱮ ᱟᱯᱮ ᱱᱤᱡᱚ ᱜᱚᱰ ᱨᱮ ᱱᱤᱡᱮ ᱠᱩᱨᱩᱰᱤ ᱢᱟᱨᱤᱵᱟ ᱥᱚᱢᱟᱱ᱾ ᱤᱱᱟ ᱢᱮᱱᱛᱮ ᱥᱟᱱᱟᱢ ᱟᱹᱫᱤᱵᱟᱹᱥᱤ ᱱᱮᱛᱟ ᱠᱚ ᱟᱨᱫᱟᱥ ᱡᱮ ᱟᱯᱮ ᱛᱮ ᱱᱤᱡᱮ ᱟᱛᱢᱚᱦᱚᱛᱭᱟ ᱞᱟᱹᱜᱤᱫ ᱦᱚᱨᱟ ᱟᱞᱚᱯᱮ ᱵᱟᱹᱭᱤ᱾ ᱱᱤᱢᱤᱭᱟᱹ ᱜᱮ ᱟᱨᱫᱟᱥ ᱟᱯᱮ ᱛᱮ᱾ ᱟᱭᱢᱟ ᱥᱟᱨᱦᱟᱣ ᱜᱚᱢᱠᱮ, ᱛᱮᱦᱮᱧ ᱡᱟᱦᱳ ᱟᱹᱰᱤ ᱫᱟᱢᱟᱱ ᱠᱟᱛᱷᱟ ᱵᱤᱱ ᱞᱟᱹᱭ ᱟᱠᱟᱫᱼᱟ᱾ ᱛᱚᱵᱮ ᱟᱯᱮ ᱠᱚ ᱤᱭᱩᱴᱩᱵᱽ ᱨᱮᱯᱮ ᱧᱮᱞᱮᱫ ᱠᱷᱟᱱ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱯᱮ, ᱟᱨ ᱯᱷᱮᱥᱵᱩᱠ ᱨᱮᱯᱮ ᱧᱮᱞᱮᱫ ᱠᱷᱟᱱ ᱯᱷᱮᱥᱵᱩᱠ ᱯᱮᱡᱽ ᱦᱚᱸ ᱯᱷᱚᱞᱳ ᱠᱟᱜ ᱯᱮ, ᱛᱟᱠᱤ ᱟᱨᱦᱚᱸ ᱱᱚᱣᱟ ᱪᱮᱱᱮᱞ ᱢᱟᱲᱟᱝ ᱥᱮᱫ ᱱᱚᱝᱠᱟ ᱜᱨᱳ ᱨᱮᱜᱮ ᱛᱟᱦᱮᱸ ᱠᱚᱜ ᱢᱟ᱾ ᱢᱟ ᱛᱚᱵᱮ ᱥᱟᱱᱟᱢ ᱠᱚ ᱡᱚᱦᱟᱨ᱾ ᱡᱚᱦᱟᱨ, ᱡᱚᱦᱟᱨ᱾